ᱡᱚᱦᱟᱨ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱴᱟᱭᱤᱢ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱟᱫᱚᱢ᱾ ᱮᱸᱰᱮᱠᱷᱟᱱ ᱱᱚᱣᱟ ᱥᱚᱨᱦᱟᱭ ᱪᱟᱸᱫᱳ ᱨᱮ ᱟᱵᱚ ᱵᱚᱱ ᱧᱮᱞ ᱮᱫᱟ, ᱜᱚᱴᱟ ᱫᱷᱟᱹᱨᱛᱤ ᱡᱟᱠᱟᱛ ᱨᱮᱱ ᱥᱟᱱᱛᱟᱲ ᱦᱚᱯᱚᱱ ᱜᱮ ᱱᱚᱣᱟ ᱥᱚᱨᱦᱟᱭ ᱯᱚᱨᱚᱵᱽ ᱠᱚ ᱢᱟᱱᱟᱣ ᱵᱟᱛᱟᱣ ᱮᱫᱟ᱾ ᱢᱮᱱᱫᱚ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱮ ᱟᱸᱜᱟ ᱟᱹᱭᱩᱵ ᱮᱱᱮᱡ ᱥᱮᱨᱮᱧ ᱛᱟᱞᱟᱛᱮ ᱱᱚᱣᱟ ᱢᱚᱬᱮ ᱥᱤᱧ ᱢᱚᱬᱮ ᱧᱤᱫᱟᱹ ᱠᱚ ᱵᱤᱛᱟᱹᱣ ᱮᱫᱟ᱾ ᱟᱨ ᱱᱚᱣᱟ ᱢᱚᱬᱮ ᱥᱤᱧ ᱢᱚᱬᱮ ᱧᱤᱫᱟᱹ ᱨᱮ ᱟᱭᱢᱟ ᱞᱮᱠᱟᱱᱟᱜ ᱥᱮᱨᱮᱧ ᱟᱸᱡᱚᱢᱚᱜᱚᱜᱼᱟ ᱥᱚᱨᱦᱟᱭ ᱨᱮᱱᱟᱜ, ᱟᱭᱢᱟ ᱞᱮᱠᱟᱱᱟᱜ ᱨᱟᱦᱟ ᱛᱮ, ᱡᱟᱦᱟᱸ ᱨᱮ ᱟᱵᱚ ᱵᱚᱱ ᱧᱮᱞ ᱟᱠᱟᱫᱟ ᱥᱟᱹᱨᱤ ᱥᱚᱦᱨᱟᱭ, ᱰᱟᱱᱴᱟ, ᱱᱚᱝᱠᱟᱱᱟᱜ ᱥᱮᱨᱮᱧ ᱠᱚ᱾ ᱛᱚ ᱦᱚᱸᱜᱼᱚᱭ ᱡᱮ ᱩᱱᱟᱹᱜ ᱜᱟᱱ ᱨᱟᱦᱟ ᱛᱮ ᱥᱮᱨᱮᱧ ᱢᱮᱱᱟᱜ ᱟᱠᱟᱫᱟ, ᱱᱚᱣᱟ ᱠᱚ ᱵᱟᱰᱟᱭ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ, ᱥᱮ ᱚᱠᱟ ᱞᱮᱠᱟ ᱱᱚᱣᱟ ᱥᱮᱨᱮᱧ ᱠᱚ ᱥᱮᱨᱮᱧᱟ, ᱚᱱᱟ ᱠᱚ ᱵᱟᱵᱚᱫ ᱛᱮ ᱛᱮᱦᱮᱧ ᱵᱚᱱ ᱛᱷᱩᱛᱤᱭᱟᱵᱚᱱ, ᱨᱚᱯᱚᱲᱟᱵᱚᱱ, ᱚᱱᱟ ᱥᱮᱨᱮᱧ ᱵᱚᱱ ᱟᱸᱡᱚᱢᱟ᱾ ᱟᱨ ᱛᱮᱦᱮᱧ ᱨᱮᱱ ᱯᱮᱲᱟ ᱞᱮᱠᱟᱛᱮ ᱱᱚᱰᱮ ᱧᱟᱢ ᱦᱩᱭ ᱟᱠᱟᱱᱟ ᱡᱟᱦᱟᱸᱭ ᱢᱟᱹᱭ ᱤᱯᱤᱞ ᱢᱩᱨᱢᱩ ᱢᱮᱱᱟᱭ ᱠᱟᱫᱮᱭᱟ, ᱡᱟᱦᱟᱸᱭᱟᱜ ᱥᱮᱨᱮᱧ ᱟᱸᱡᱚᱢ ᱟᱵᱚᱱᱟᱭ ᱟᱨ ᱡᱟᱦᱟᱸᱭᱟᱜ ᱱᱚᱣᱟ ᱵᱟᱱᱟᱢ ᱨᱮᱛᱟ ᱦᱟᱸᱜ ᱵᱚᱱ ᱟᱸᱡᱚᱢ ᱮᱫᱟ, ᱢᱮᱱᱫᱚ ᱟᱥᱩᱛᱳᱥ ᱴᱩᱰᱩ, ᱩᱱᱤ ᱦᱚᱸ ᱢᱮᱱᱟᱭ ᱠᱟᱫᱮᱭᱟ᱾ ᱟᱨ ᱵᱟᱱᱟ ᱦᱚᱲ ᱜᱮ ᱯᱳᱭᱞᱳ ᱨᱮᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱠᱤᱱᱟ᱾ ᱮᱱᱛᱮᱠᱷᱟᱱ ᱦᱚᱸᱜᱼᱚᱭ ᱡᱮ ᱥᱚᱨᱦᱟᱭ ᱪᱟᱸᱫᱳ ᱨᱮ ᱥᱚᱨᱦᱟᱭ ᱨᱮᱱᱟᱜ ᱩᱱᱟᱹᱜ ᱞᱮᱠᱟᱱᱟᱜ ᱥᱮᱨᱮᱧ, ᱩᱱᱟᱹᱜ ᱞᱮᱠᱟᱱ ᱨᱟᱦᱟ ᱛᱮ, ᱤᱧ ᱯᱳᱭᱞᱳ ᱨᱮᱜᱮ ᱦᱟᱸᱜ ᱤᱧ ᱠᱷᱚᱡᱚᱜᱼᱟ ᱡᱮ ᱢᱤᱫᱴᱟᱝ ᱥᱮᱨᱮᱧ ᱠᱷᱚᱱᱟᱜ ᱵᱚᱱ ᱮᱦᱚᱵᱟ, ᱢᱮᱱᱫᱚ ᱩᱱᱟᱹᱜ ᱡᱮ ᱥᱚᱨᱦᱟᱭ ᱥᱮᱨᱮᱧ ᱨᱮᱱᱟᱜ ᱦᱟᱹᱴᱤᱧ ᱢᱮᱱᱟᱜᱼᱟ, ᱡᱮᱞᱮᱠᱟ ᱥᱟᱹᱨᱤ ᱥᱚᱨᱦᱟᱭ, ᱥᱟᱹᱨᱤ ᱥᱚᱨᱦᱟᱭ ᱠᱷᱚᱱᱟᱜ ᱜᱮᱵᱚᱱ ᱮᱦᱚᱵ ᱞᱮᱜᱮ, ᱡᱮ ᱥᱟᱹᱨᱤ ᱥᱚᱨᱦᱟᱭ ᱨᱮᱱᱟᱜ ᱢᱤᱫᱴᱟᱝ ᱥᱮᱨᱮᱧ ᱨᱟᱹᱲ ᱛᱟᱞᱟᱛᱮ ᱛᱟᱨᱯᱚᱨᱮ ᱦᱟᱸᱜ ᱵᱚᱱ ᱛᱷᱩᱛᱤᱭᱟ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱜᱮ, ᱮᱠᱟᱞ ᱡᱮᱧ ᱵᱟᱰᱟᱭᱟ ᱱᱚᱝᱠᱟ ᱫᱚ ᱵᱟᱝ ᱠᱟᱱᱟ᱾ ᱛᱚ ᱤᱧ ᱞᱮᱠᱟᱛᱮ ᱡᱟᱦᱟᱸ ᱩᱰᱟᱹᱝ ᱤᱧ ᱥᱮᱬᱟ ᱟᱠᱟᱫᱟ, ᱛᱚ ᱥᱚᱨᱦᱟᱭ ᱨᱮᱱᱟᱜ ᱟᱠᱷᱲᱟ ᱨᱮ ᱡᱟᱦᱟᱸ ᱵᱚᱱ ᱮᱱᱮᱡ ᱥᱮᱨᱮᱧᱟ, ᱛᱚ ᱯᱳᱭᱞᱳ ᱫᱚ ᱥᱟᱹᱨᱤ ᱥᱚᱨᱦᱟᱭ ᱠᱷᱚᱱ ᱮᱦᱚᱵᱚᱜᱼᱟ᱾ ᱛᱚ ᱚᱱᱟ ᱥᱟᱹᱨᱤ ᱥᱚᱨᱦᱟᱭ ᱥᱮᱨᱮᱧ ᱜᱮ ᱟᱸᱡᱚᱢ ᱯᱮ᱾ ᱠᱩᱞᱦᱤ ᱠᱩᱞᱦᱤ ᱛᱮᱫᱚ ᱫᱟᱹᱭᱱᱟ ᱥᱟᱠᱷᱟ ᱫᱟᱹᱭᱱᱟ ᱟᱹᱛᱤᱧ ᱠᱟᱱ᱾ ᱠᱩᱞᱦᱤ ᱠᱩᱞᱦᱤ ᱛᱮᱫᱚ ᱫᱟᱹᱭᱱᱟ ᱥᱟᱠᱷᱟ ᱫᱟᱹᱭᱱᱟ ᱟᱹᱛᱤᱧ ᱠᱟᱱ᱾ ᱥᱟᱠᱷᱟ ᱨᱮᱱᱟᱜ, ᱥᱟᱠᱷᱟ ᱨᱮᱱᱟᱜ ᱢᱟᱞᱟ ᱢᱮᱱᱟᱜ ᱛᱟᱢ᱾ ᱟᱹᱰᱤ ᱱᱟᱯᱟᱭ ᱥᱮᱨᱮᱧ ᱟᱵᱚ ᱵᱚᱱ ᱟᱸᱡᱚᱢ ᱠᱮᱫᱟ, ᱡᱟᱦᱟᱸ ᱫᱚ ᱥᱟᱹᱨᱤ ᱥᱚᱨᱦᱟᱭ ᱠᱷᱚᱱ ᱮᱦᱚᱵᱚᱜ ᱠᱟᱱ ᱛᱟᱵᱚᱱᱟ᱾ ᱱᱚᱣᱟ ᱥᱟᱹᱨᱤ ᱥᱚᱨᱦᱟᱭ ᱨᱮᱱᱟᱜ ᱢᱤᱫᱴᱟᱝ ᱨᱟᱦᱟ ᱛᱮ ᱟᱵᱚ ᱥᱮᱨᱮᱧ ᱵᱚᱱ ᱟᱸᱡᱚᱢ ᱠᱮᱫᱟ᱾ ᱥᱟᱹᱨᱤᱜᱮ ᱱᱚᱣᱟ ᱥᱚᱨᱦᱟᱭ ᱥᱮᱨᱮᱧ ᱨᱮᱱᱟᱜ ᱡᱟᱦᱟᱸ ᱨᱚᱲ ᱠᱚ ᱠᱟᱱᱟ, ᱡᱟᱦᱟᱸ ᱟᱹᱲᱟᱹ ᱜᱟᱵᱟᱱ ᱠᱟᱱᱟ, ᱚᱱᱟ ᱟᱹᱲᱟᱹ ᱛᱟᱞᱟ ᱛᱟᱞᱟᱛᱮ ᱟᱹᱰᱤ ᱢᱟᱨᱟᱝ ᱢᱤᱫᱴᱟᱝ ᱢᱮᱱᱮᱫ ᱮ ᱜᱩᱜᱩ ᱟᱹᱜᱩᱭᱮᱫᱟ ᱡᱩᱜᱽ ᱡᱟᱯᱟᱜ ᱠᱷᱚᱱ ᱛᱮᱦᱮᱧ ᱦᱚᱸ᱾ ᱢᱮᱱᱫᱚ ᱛᱤᱱᱟᱹᱜ ᱠᱷᱟᱹᱭᱩᱜ ᱠᱷᱚᱱ ᱠᱷᱟᱹᱭᱩᱜ ᱟᱨᱠᱤ ᱢᱤᱫᱴᱟᱝ ᱥᱟᱣᱟᱫ ᱟᱵᱚᱭ ᱵᱚᱞᱚ ᱵᱚᱱᱟᱭ᱾ ᱟᱨ ᱥᱮᱨᱮᱧ, ᱟᱵᱚᱣᱟᱜ ᱥᱚᱨᱦᱟᱭ ᱥᱮᱨᱮᱧ ᱨᱮ ᱴᱷᱤᱠ ᱱᱚᱝᱠᱟᱱᱟᱜ ᱜᱮ ᱚᱞ ᱛᱚᱞ ᱠᱟᱛᱮ ᱠᱚ ᱫᱚᱦᱚ ᱟᱠᱟᱫ ᱛᱟᱵᱚᱱᱟ, ᱥᱮ ᱡᱩᱫᱤ ᱚᱞ ᱛᱚᱞ ᱵᱟᱝ ᱦᱚᱸ ᱛᱟᱦᱮᱸ ᱠᱟᱱᱟ, ᱱᱚᱣᱟ ᱫᱚ ᱴᱩᱰᱟᱹᱝ ᱴᱩᱰᱟᱹᱝ ᱛᱮ ᱛᱤᱦᱤᱧ ᱦᱟᱹᱵᱤᱡ ᱢᱚᱪᱟ ᱢᱚᱪᱟ ᱛᱮᱜᱮ ᱩᱪᱟᱹᱲ ᱩᱪᱟᱹᱲ ᱛᱮ ᱦᱮᱡ ᱟᱠᱟᱱᱟ᱾ ᱴᱷᱤᱠ ᱱᱚᱝᱠᱟ ᱜᱮ ᱥᱚᱨᱦᱟᱭ ᱨᱮ ᱡᱮᱢᱚᱱ ᱥᱟᱹᱨᱤ ᱥᱚᱨᱦᱟᱭ, ᱚᱱᱟ ᱛᱟᱭᱚᱢ ᱟᱨᱚ ᱠᱚ ᱢᱮᱱᱟ ᱜᱚᱭᱚᱨ ᱥᱚᱨᱦᱟᱭ᱾ ᱱᱚᱣᱟ ᱜᱚᱭᱚᱨ ᱥᱚᱨᱦᱟᱭ ᱦᱚᱸ ᱠᱤ ᱟᱠᱷᱲᱟ ᱨᱮᱜᱮ ᱦᱟᱸᱜ ᱠᱚ ᱮᱱᱮᱡ ᱥᱮᱨᱮᱧᱟ? ᱟᱨ ᱦᱮᱸ, ᱚᱱᱟ ᱫᱚ ᱚᱠᱟ ᱚᱠᱛᱮ ᱠᱩᱞᱦᱤ ᱫᱟᱬᱟᱱ ᱚᱠᱛᱮ ᱵᱟ ᱟᱠᱷᱲᱟ ᱨᱮᱜᱮ ᱦᱚᱭᱛᱳ ᱮᱛᱚᱦᱚᱵ ᱥᱟᱹᱨᱤ ᱥᱚᱨᱦᱟᱭ ᱢᱩᱪᱟᱹᱫ ᱮᱱᱠᱷᱟᱱ ᱡᱟᱦᱟᱸ ᱥᱟᱲᱯᱟ ᱠᱚ ᱮᱱᱮᱡᱟ, ᱚᱱᱟ ᱢᱩᱪᱟᱹᱫ ᱠᱟᱛᱮ ᱡᱟᱦᱟᱸ ᱠᱚ ᱮᱱᱮᱡ ᱠᱚ ᱮᱦᱚᱵᱟ, ᱚᱱᱟ ᱫᱚ ᱢᱟᱱᱮ ᱢᱤᱫ ᱠᱟᱛᱷᱟ ᱪᱮᱫ ᱠᱚ ᱢᱮᱱᱟ ᱵᱟᱹᱧ ᱵᱟᱲᱟᱭᱟ, ᱛᱚ ᱡᱟᱦᱟᱸ ᱞᱮᱠᱟ ᱤᱧ ᱟᱸᱡᱚᱢ ᱟᱠᱟᱫ, ᱚᱱᱟ ᱫᱚ ᱜᱚᱭᱚᱨ ᱥᱚᱨᱦᱟᱭ ᱱᱚᱝᱠᱟ ᱢᱮᱱᱟ ᱠᱚ᱾ ᱟᱪᱪᱷᱟ, ᱚᱱᱟ ᱜᱚᱭᱚᱨ ᱥᱚᱨᱦᱟᱭ ᱢᱟᱥᱮ ᱢᱤᱫᱴᱟᱝ ᱛᱟᱦᱞᱮ ᱨᱟᱦᱟᱣ ᱛᱟᱵᱚᱱ ᱢᱮ᱾ ᱟᱪᱪᱷᱟ, ᱟᱪᱪᱷᱟ᱾ ᱢᱩᱨᱩᱫ ᱵᱟᱦᱟ ᱱᱮᱫᱮᱞᱮ ᱵᱟᱦᱟ ᱡᱮᱜᱮᱫ ᱡᱮᱜᱮᱫ ᱧᱮᱞᱚᱜᱼᱟ᱾ ᱢᱩᱨᱩᱫ ᱵᱟᱦᱟ ᱱᱮᱫᱮᱞᱮ ᱵᱟᱦᱟ ᱡᱮᱜᱮᱫ ᱡᱮᱜᱮᱫ ᱧᱮᱞᱚᱜᱼᱟ᱾ ᱪᱟᱢᱯᱟᱠᱤᱭᱟᱹ ᱵᱟᱦᱟ ᱞᱮᱠᱟ ᱥᱚᱫᱚ ᱵᱟᱹᱱᱩᱜᱼᱟ᱾ ᱡᱮᱜᱮᱫ ᱡᱮᱜᱮᱫ ᱧᱮᱞᱚᱜᱼᱟ᱾ ᱪᱟᱢᱯᱟᱠᱤᱭᱟᱹ ᱵᱟᱦᱟ ᱞᱮᱠᱟ ᱥᱚᱫᱚ ᱵᱟᱹᱱᱩᱜᱼᱟ᱾ ᱵᱤᱫᱮᱥ ᱨᱮᱜᱮᱢ ᱛᱟᱦᱮᱱ ᱟᱢ ᱫᱚ ᱥᱟᱦᱮᱵ ᱞᱮᱠᱟᱢ ᱥᱟᱡᱚᱜᱼᱟ᱾ ᱵᱤᱫᱮᱥ ᱨᱮᱜᱮᱢ ᱛᱟᱦᱮᱱ ᱟᱢ ᱫᱚ ᱥᱟᱦᱮᱵ ᱞᱮᱠᱟᱢ ᱥᱟᱡᱚᱜᱼᱟ᱾ ᱡᱟᱱᱟᱢ ᱨᱚᱲ ᱛᱮ ᱨᱚᱲ ᱵᱮᱜᱚᱨ ᱢᱟᱹᱱ ᱫᱚ ᱵᱟᱹᱱᱩᱜᱼᱟ᱾ ᱥᱟᱦᱮᱵ ᱞᱮᱠᱟᱢ ᱥᱟᱡᱚᱜᱼᱟ᱾ ᱡᱟᱱᱟᱢ ᱨᱚᱲ ᱛᱮ ᱨᱚᱲ ᱵᱮᱜᱚᱨ ᱢᱟᱹᱱ ᱫᱚ ᱵᱟᱹᱱᱩᱜᱼᱟ᱾ ᱮᱱᱛᱮᱠᱷᱟᱱ ᱱᱟᱯᱟᱭ ᱢᱤᱫᱴᱟᱝ ᱥᱮᱨᱮᱧ᱾ ᱟᱫᱚ ᱥᱟᱹᱨᱤᱜᱮ ᱱᱚᱣᱟ ᱥᱮᱨᱮᱧ ᱠᱚ ᱢᱟᱹᱱᱢᱤ ᱢᱚᱱᱮ ᱚᱠᱟ ᱞᱮᱠᱟᱭ ᱵᱷᱩᱞᱟᱹᱣ ᱤᱫᱤᱭᱟ ᱥᱮ ᱢᱩᱦᱱᱤ ᱤᱫᱤᱭᱟᱭ ᱱᱚᱣᱟ ᱥᱮᱨᱮᱧ ᱛᱟᱞᱟᱛᱮ, ᱥᱮ ᱱᱚᱣᱟ ᱥᱮᱨᱮᱧ ᱛᱟᱞᱟᱛᱮ ᱢᱤᱫᱴᱟᱝ ᱥᱤᱠᱷᱱᱟᱹᱛ ᱦᱚᱸ ᱢᱮᱱᱟᱜ ᱟᱠᱟᱫᱟ᱾ ᱡᱮᱢᱚᱱ ᱱᱚᱜᱼᱚᱭ ᱥᱮᱨᱮᱧ ᱨᱮᱱᱟᱜ ᱡᱟᱦᱟᱸ ᱞᱤᱨᱤᱠᱥ, ᱡᱟᱦᱟᱸ ᱛᱟᱦᱮᱸ ᱠᱟᱱᱟ, ᱡᱟᱦᱟᱸ ᱞᱟᱹᱭᱚᱜᱚᱜ ᱠᱟᱱᱟ ᱡᱮ ᱢᱩᱨᱩᱫ ᱵᱟᱦᱟ ᱤᱫᱤᱞ ᱵᱟᱦᱟ ᱡᱮᱜᱮᱫ ᱡᱮᱜᱮᱫ ᱧᱮᱞᱚᱜᱼᱟ, ᱠᱤᱭᱟᱹ ᱵᱟᱦᱟ ᱞᱮᱠᱟ ᱜᱩᱱ ᱫᱚ ᱵᱟᱹᱱᱩᱜ ᱟᱠᱟᱫᱟ᱾ ᱥᱟᱹᱨᱤ ᱜᱮᱛᱚ ᱵᱷᱟᱞᱟ, ᱡᱮᱜᱮᱫ ᱡᱮᱜᱮᱫ ᱧᱮᱞ ᱛᱮᱢᱟ ᱟᱹᱰᱤ ᱪᱮᱦᱨᱟ ᱧᱮᱞᱚᱜᱚᱜᱼᱟ, ᱢᱮᱱᱠᱷᱟᱱ ᱠᱤᱭᱟᱹ ᱵᱟᱦᱟ ᱨᱮᱱᱟᱜ ᱡᱟᱦᱟᱸ ᱜᱩᱱ ᱠᱟᱱᱟ, ᱱᱚᱣᱟ ᱜᱩᱱ ᱛᱚ ᱟᱨ ᱵᱟᱝ ᱦᱩᱭᱩᱜᱚᱜᱼᱟ ᱥᱮ᱾ ᱴᱷᱤᱠ ᱱᱚᱝᱠᱟ ᱜᱮ ᱢᱟᱹᱱᱢᱤ ᱦᱚᱸ ᱯᱟᱞᱮᱱ ᱱᱚᱝᱠᱟ ᱜᱮ ᱠᱤᱪᱷᱩ ᱢᱮᱱᱟᱜ ᱟᱠᱟᱫ ᱠᱚᱣᱟ, ᱡᱟᱦᱟᱸᱭ ᱦᱚᱭᱛᱳ ᱢᱩᱨᱩᱫ ᱵᱟᱦᱟ, ᱤᱫᱤᱞ ᱵᱟᱦᱟ ᱞᱮᱠᱟ ᱡᱮᱜᱮᱫ ᱡᱮᱜᱮᱫ ᱠᱚ ᱧᱮᱞᱚᱜᱚᱜᱼᱟ, ᱢᱮᱱᱠᱷᱟᱱ ᱠᱤᱭᱟᱹ ᱵᱟᱦᱟ ᱞᱮᱠᱟ ᱦᱚᱭᱛᱳ ᱚᱱᱠᱟᱱᱟᱜ ᱜᱩᱱ ᱫᱚ ᱵᱟᱹᱱᱩᱜ ᱟᱠᱟᱫᱟ᱾ ᱢᱟᱱᱮ ᱟᱥᱚᱞ ᱨᱮ ᱟᱵᱚ ᱫᱚ ᱢᱟᱱᱮ ᱱᱚᱣᱟ ᱥᱟᱪᱟᱨᱦᱮᱫ ᱥᱟᱞᱟᱜ ᱢᱮᱥᱟ ᱠᱟᱛᱮᱫ ᱢᱮᱱᱟᱜ ᱟᱠᱟᱫ ᱵᱚᱱᱟ ᱛᱚ, ᱱᱚᱣᱟ ᱥᱟᱪᱟᱨᱦᱮᱫ ᱜᱮ ᱵᱚᱸᱜᱟ ᱵᱩᱨᱩ ᱵᱚᱱ ᱢᱚᱱᱮᱭᱟ ᱛᱚ, ᱥᱟᱪᱟᱨᱦᱮᱫ ᱡᱟᱦᱟᱸ ᱞᱮᱠᱟ ᱠᱟᱛᱮᱫ ᱮ ᱵᱚᱫᱚᱞᱚᱜᱼᱟ, ᱟᱵᱚ ᱦᱚᱸ ᱤᱱᱠᱟᱹ ᱠᱟᱛᱮᱫ ᱜᱮᱵᱚᱱ ᱵᱚᱫᱚᱞ ᱪᱟᱞᱟᱜᱼᱟ᱾ ᱟᱫᱚ ᱴᱷᱤᱠ ᱱᱚᱣᱟ ᱟᱵᱚᱣᱟᱜ ᱡᱤᱭᱚᱱ ᱨᱮᱱᱟᱜ ᱯᱨᱚᱛᱛᱮᱠᱴᱤ ᱛᱟᱲᱟᱢ ᱨᱮᱱᱟᱜ ᱡᱟᱦᱟᱸ ᱫᱷᱟᱯ ᱠᱟᱱᱟ, ᱯᱨᱚᱛᱛᱮᱠᱴᱤ ᱥᱴᱮᱯ ᱨᱮ ᱯᱟᱞᱮᱱ ᱱᱚᱣᱟ ᱯᱩᱨᱠᱤᱛ ᱨᱮᱱᱟᱜ ᱡᱟᱦᱟᱸ ᱪᱩᱨᱤᱛ ᱠᱟᱱᱟ, ᱚᱱᱟ ᱪᱩᱨᱤᱛ ᱠᱚᱦᱚᱸ ᱡᱷᱟᱞᱠᱟᱣ ᱨᱟᱠᱟᱵᱼᱟ᱾ ᱚᱱᱟ ᱞᱮᱠᱟᱛᱮ ᱫᱟᱹᱭᱠᱟᱹ ᱦᱚᱸ ᱟᱵᱚ ᱚᱱᱟ ᱯᱩᱨᱠᱤᱛ ᱨᱮᱱᱟᱜ ᱜᱮᱵᱚᱱ ᱮᱢᱟ᱾ ᱡᱟᱦᱟᱸ ᱞᱮᱠᱟ ᱱᱚᱣᱟ ᱵᱟᱦᱟ ᱨᱮᱱᱟᱜ ᱵᱚᱱ ᱮᱢᱟ, ᱴᱷᱤᱠ ᱚᱱᱠᱟᱜᱮ ᱥᱟᱠᱟᱢ ᱨᱮᱱᱟᱜ ᱵᱚᱱ ᱮᱢᱟ᱾ ᱛᱚ ᱟᱵᱚ ᱫᱚ ᱵᱩᱡᱽ ᱞᱟᱜᱟᱜᱼᱟ ᱢᱤᱫ ᱠᱟᱛᱷᱟ ᱛᱮ ᱡᱮ ᱟᱵᱚ ᱫᱚ ᱯᱩᱨᱠᱤᱛ ᱨᱮᱱ ᱦᱚᱲ ᱠᱟᱱᱟ ᱵᱚᱱ, ᱟᱨ ᱱᱚᱣᱟ ᱯᱩᱨᱠᱤᱛ ᱵᱮᱲᱦᱟᱭ ᱛᱮᱜᱮ ᱟᱵᱚᱣᱟᱜ ᱥᱟᱱᱟᱢ ᱠᱟᱹᱢᱤ ᱦᱚᱨᱟ ᱠᱚ᱾ ᱟᱫᱚ ᱦᱚᱸᱜᱼᱚᱭ ᱥᱚᱨᱦᱟᱭ ᱥᱟᱹᱨᱤᱜᱮ ᱥᱮᱨᱮᱧ ᱟᱸᱡᱚᱢ ᱞᱮᱠᱷᱟᱱ ᱟᱸᱡᱚᱢ ᱜᱮ ᱥᱟᱱᱟᱣᱟ᱾ ᱡᱮᱢᱚᱱ ᱜᱚᱭᱚᱨ ᱥᱚᱨᱦᱟᱭ ᱵᱚᱱ ᱟᱸᱡᱚᱢ ᱠᱮᱫᱟ, ᱟᱸᱡᱚᱢᱚᱜᱼᱟ ᱦᱩᱠᱩᱲᱩ ᱜᱩᱰᱩᱢ ᱥᱚᱨᱦᱟᱭ᱾ ᱟᱫᱚ ᱦᱩᱠᱩᱲᱩ ᱜᱩᱰᱩᱢ ᱥᱚᱨᱦᱟᱭ ᱥᱮᱨᱮᱧ ᱫᱚ ᱴᱷᱤᱠ ᱱᱚᱣᱟ ᱨᱟᱦᱟ ᱜᱮ ᱥᱮ ᱟᱨᱚ ᱮᱴᱟᱜ ᱨᱟᱦᱟ? ᱟᱨ ᱚᱱᱟ ᱫᱚ ᱴᱷᱤᱠ ᱢᱟᱱᱮ ᱟᱠᱷᱲᱟ ᱨᱮᱜᱮ? ᱦᱮᱸ, ᱟᱠᱷᱲᱟ ᱨᱮᱜᱮ᱾ ᱚᱱᱟ ᱫᱚ ᱱᱟᱥᱮᱱᱟᱜ ᱵᱷᱮᱜᱟᱨ ᱜᱮᱭᱟ, ᱡᱟᱦᱟᱸ ᱫᱚ ᱤᱠᱲᱩᱢ ᱟᱛᱮ ᱞᱟᱦᱟ ᱥᱮᱫ ᱛᱟᱭᱚᱢ ᱥᱮᱫ ᱱᱚᱝᱠᱟ ᱠᱟᱛᱮ ᱠᱚ ᱮᱱᱮᱡᱟ, ᱵᱟ ᱚᱱᱮ ᱛᱤ ᱟᱨᱠᱤ ᱛᱷᱟᱭᱚ ᱱᱚᱝᱠᱟ ᱠᱟᱛᱮ ᱡᱟᱦᱟᱸ ᱠᱚ ᱮᱱᱮᱡᱟ᱾ ᱛᱚ ᱦᱳᱭ, ᱚᱱᱟᱜᱮ ᱦᱩᱠᱩᱲ ᱜᱩᱰᱩᱢ, ᱢᱟᱱᱮ ᱟᱸᱡᱚᱢ ᱟᱹᱜᱩ ᱠᱟᱱᱟ ᱡᱮ ᱦᱩᱠᱩᱲ ᱜᱩᱰᱩᱢ ᱠᱚ ᱢᱮᱱᱟ᱾ ᱛᱚ ᱛᱟᱦᱞᱮ ᱢᱤᱫᱴᱟᱝ ᱦᱩᱠᱩᱲ ᱜᱩᱰᱩᱢ ᱦᱚᱸ ᱢᱤᱫᱴᱟᱝ ᱨᱟᱦᱟ ᱛᱟᱵᱚᱱ ᱢᱮ ᱛᱟᱦᱚᱞᱮ᱾ ᱟᱪᱪᱷᱟ, ᱟᱪᱪᱷᱟ᱾ ᱦᱚᱲᱢᱚ ᱛᱟᱵᱚ ᱠᱮᱫᱮᱡ ᱠᱮᱫᱮᱡ, ᱨᱟᱹᱥᱠᱟᱹ ᱛᱟᱵᱚ ᱪᱮᱦᱮᱞ ᱪᱮᱯᱮᱞ᱾ ᱦᱚᱲᱢᱚ ᱛᱟᱵᱚ ᱠᱮᱫᱮᱡ ᱠᱮᱫᱮᱡ, ᱨᱟᱹᱥᱠᱟᱹ ᱛᱟᱵᱚ ᱪᱮᱦᱮᱞ ᱪᱮᱯᱮᱞ᱾ ᱛᱤᱦᱤᱧ ᱞᱮᱠᱟᱱ ᱫᱤᱱ ᱫᱚ ᱵᱷᱟᱭᱨᱮ ᱟᱫᱚ ᱵᱟᱵᱚᱱ ᱧᱟᱢ, ᱟᱫᱚ ᱵᱟᱵᱚᱱ ᱧᱟᱢ᱾ ᱛᱮᱦᱮᱧ ᱞᱮᱠᱟᱱ ᱫᱤᱱ ᱫᱚ ᱵᱷᱟᱭᱨᱮ ᱟᱫᱚ ᱵᱟᱵᱚᱱ ᱧᱟᱢ᱾ ᱨᱚᱲᱟᱵᱚ ᱞᱟᱸᱫᱟᱭᱟᱵᱚ ᱨᱟᱹᱥᱠᱟᱹ ᱨᱮᱵᱚ ᱛᱟᱦᱮᱱᱟ᱾ ᱨᱚᱲᱟᱵᱚ ᱞᱟᱸᱫᱟᱭᱟᱵᱚ ᱨᱟᱹᱥᱠᱟᱹ ᱨᱮᱵᱚ ᱛᱟᱦᱮᱱᱟ᱾ ᱛᱮᱦᱮᱧ ᱞᱮᱠᱟᱱ ᱫᱤᱱ ᱫᱚ ᱵᱷᱟᱭ ᱨᱮ ᱟᱫᱚ ᱵᱟᱵᱚᱱ ᱧᱟᱢ, ᱟᱫᱚ ᱵᱟᱵᱚᱱ ᱧᱟᱢ᱾ ᱛᱮᱦᱮᱧ ᱞᱮᱠᱟᱱ ᱫᱤᱱ ᱫᱚ ᱵᱷᱟᱭ ᱨᱮ ᱟᱫᱚ ᱵᱟᱵᱚᱱ ᱧᱟᱢ᱾ ᱟᱹᱰᱤ ᱱᱟᱯᱟᱭ ᱥᱮᱨᱮᱧ, ᱦᱩᱠᱩᱲ ᱜᱩᱰᱩᱢ ᱥᱚᱦᱨᱟᱭ᱾ ᱡᱟᱦᱟᱸ ᱥᱚᱦᱨᱟᱭ ᱫᱚ ᱟᱥᱚᱞᱮ ᱱᱚᱝᱠᱟ ᱢᱤᱫᱴᱟᱝ ᱯᱚᱨᱚᱵᱽ ᱠᱟᱱᱟ, ᱡᱟᱦᱟᱸ ᱯᱚᱨᱚᱵᱽ ᱨᱮᱜᱮ ᱵᱚᱭᱦᱟ ᱢᱤᱥᱤ ᱢᱚᱱᱮ ᱨᱮᱱᱟᱜ ᱠᱟᱛᱷᱟ ᱠᱚ ᱨᱚᱯᱚᱲᱟ, ᱮᱯᱮᱢ ᱪᱟᱯᱟᱞᱚᱜᱼᱟ ᱠᱚ᱾ ᱟᱨ ᱱᱚᱣᱟ ᱥᱚᱨᱦᱟᱭ ᱜᱮ ᱯᱟᱞᱮ ᱚᱱᱟ ᱦᱚᱛᱮᱡ ᱛᱮᱠᱚ ᱢᱮᱱᱟ ᱜᱚᱡ ᱵᱟᱧᱪᱟᱣ ᱥᱚᱨᱦᱟᱭ ᱯᱚᱨᱚᱵᱽ ᱠᱟᱱ ᱛᱟᱵᱚᱱᱟ᱾ ᱥᱮᱨᱢᱟ ᱫᱤᱱ ᱨᱮ ᱢᱤᱫ ᱫᱷᱟᱣ ᱦᱤᱡᱩᱜᱚᱜᱼᱟ, ᱢᱚᱬᱮ ᱥᱤᱧ ᱢᱚᱬᱮ ᱧᱤᱫᱟᱹ ᱨᱟᱹᱥᱠᱟᱹ ᱡᱚᱱᱟᱜ ᱟᱵᱚᱱ᱾ ᱟᱨ ᱱᱚᱣᱟ ᱚᱠᱛᱚ ᱨᱮᱜᱮ ᱡᱟᱦᱟᱸᱭ ᱢᱤᱥᱨᱟ ᱠᱚ ᱛᱟᱦᱮᱱᱟ, ᱡᱟᱢᱟᱭ ᱛᱟᱠᱚ, ᱛᱮᱧᱟᱝ ᱛᱟᱠᱚ, ᱠᱩᱢᱟᱹᱝ ᱛᱟᱠᱚ, ᱦᱟᱛᱚᱢ ᱛᱟᱠᱚ, ᱡᱚᱛᱚ ᱱᱮᱣᱛᱟ ᱵᱟᱨᱛᱮ ᱟᱹᱜᱩ ᱠᱟᱛᱮᱫ ᱟᱫᱚ ᱵᱚᱭᱦᱟ ᱦᱚᱸ ᱴᱷᱤᱠ ᱱᱚᱣᱟ ᱚᱠᱛᱚ ᱨᱮᱜᱮ ᱟᱯᱱᱟᱨᱟᱜ ᱢᱚᱱᱮ ᱨᱮᱱᱟᱜ ᱠᱟᱛᱷᱟ ᱠᱚ ᱨᱚᱯᱚᱲᱟ᱾ ᱟᱫᱚ ᱴᱷᱤᱠ ᱱᱚᱜᱼᱚ ᱱᱚᱣᱟ ᱥᱚᱨᱦᱟᱭ ᱵᱟᱵᱚᱫ ᱛᱮᱜᱮ ᱨᱚᱲ ᱨᱚᱲ ᱛᱮ ᱱᱟᱥᱮᱱᱟᱜ ᱱᱚᱜᱼᱚᱭ ᱡᱮ ᱥᱚᱨᱦᱟᱭ ᱨᱮ ᱩᱱᱟᱹᱜ ᱜᱟᱱ ᱥᱮᱨᱮᱧ ᱢᱮᱱᱟᱜ ᱟᱠᱟᱫᱟ, ᱩᱱᱟᱹᱜ ᱞᱮᱠᱟᱱ ᱨᱟᱦᱟ ᱛᱮ ᱢᱮᱱᱟᱜ ᱟᱠᱟᱫᱟ, ᱢᱮᱱᱠᱷᱟᱱ ᱟᱢᱮᱢ ᱫᱤᱥᱟᱹ ᱫᱚᱦᱚ ᱟᱠᱟᱫ ᱛᱟᱵᱚᱱᱟ ᱱᱚᱣᱟ ᱠᱚ ᱨᱟᱦᱟ, ᱟᱹᱰᱤ ᱱᱟᱯᱟᱭ ᱠᱟᱛᱷᱟ ᱠᱟᱱᱟ᱾ ᱪᱮᱫᱟᱜ ᱥᱮ ᱛᱤᱦᱤᱧ ᱞᱮᱠᱟᱱᱟᱜ ᱫᱤᱱ ᱨᱮ ᱡᱩᱫᱤ ᱧᱮᱞᱚᱜᱚᱜᱼᱟ ᱡᱮ ᱡᱩᱣᱟᱹᱱ ᱯᱤᱲᱦᱤ ᱴᱷᱮᱱ ᱱᱚᱜᱼᱚ ᱱᱚᱣᱟ ᱠᱚ ᱨᱟᱦᱟ ᱫᱚ ᱟᱫᱚ ᱵᱟᱹᱭ ᱵᱟᱹᱭ ᱛᱮ ᱟᱫᱚᱜ ᱠᱟᱱᱟ᱾ ᱟᱫᱚ ᱥᱚᱡᱷᱮ ᱡᱟᱦᱟᱸ ᱥᱚᱨᱦᱟᱭ ᱠᱟᱱᱟ, ᱚᱱᱟ ᱨᱟᱦᱟ ᱟᱛᱮᱫ ᱜᱮ ᱥᱮᱨᱮᱧ ᱟᱸᱡᱚᱢᱚᱜ ᱠᱟᱱᱟ᱾ ᱡᱮᱢᱚᱱ ᱥᱚᱨᱦᱟᱭ ᱨᱮᱱᱟᱜ ᱢᱤᱫᱴᱟᱝ ᱦᱟᱹᱴᱤᱧ ᱢᱮᱱᱟᱜ ᱟᱠᱟᱫᱟ, ᱰᱟᱱᱴᱟ᱾ ᱰᱟᱱᱴᱟ ᱫᱚ ᱛᱤᱦᱤᱧ ᱟᱫ ᱟᱠᱟᱱ ᱞᱮᱠᱟᱜᱮ᱾ ᱟᱫᱚ ᱱᱟᱥᱮᱱᱟᱜ ᱱᱚᱰᱮᱧ ᱠᱩᱞᱤ ᱢᱮᱭᱟ, ᱟᱢᱟᱜ ᱪᱮᱫ ᱢᱚᱱᱮ ᱦᱩᱭᱩᱜᱚᱜᱼᱟ ᱡᱮ ᱰᱟᱱᱴᱟ ᱪᱮᱫᱟᱜ ᱟᱫᱚᱜ ᱠᱟᱱᱟ ᱥᱮ ᱱᱚᱣᱟ ᱵᱟᱠᱚ ᱥᱟᱵ ᱫᱚᱦᱚ ᱫᱟᱲᱮᱭᱟᱛᱟᱵᱚᱱ ᱠᱟᱱᱟ ᱡᱩᱣᱟᱹᱱ ᱠᱚ? ᱟᱢᱟᱜ ᱪᱮᱫ ᱢᱚᱱᱮ ᱦᱩᱭᱩᱜᱼᱟ? ᱤᱧ ᱫᱩᱧ ᱢᱮᱱᱟ ᱡᱮ ᱱᱤᱛᱚᱜ ᱡᱟᱦᱟᱸ ᱟᱹᱨᱩ ᱯᱷᱮᱨᱟᱣ ᱦᱩᱭ ᱠᱟᱱᱟ, ᱛᱚ ᱮᱴᱟᱜ ᱥᱮᱫ ᱜᱮ ᱚᱠᱟ ᱥᱮᱫ ᱪᱚᱝ ᱯᱟᱞᱮᱱ ᱡᱟᱹᱥᱛᱤ ᱠᱟᱭᱛᱮ ᱡᱚᱛᱚ ᱦᱚᱲ ᱨᱟᱹᱥᱠᱟᱹ ᱨᱚᱢᱚᱡᱽ ᱠᱚ ᱦᱟᱹᱴᱤᱧ ᱮᱫᱟ, ᱢᱟᱱᱮ ᱟᱵᱚᱣᱟᱜ ᱞᱟᱠᱪᱟᱨ, ᱟᱵᱚᱣᱟᱜ ᱟᱫᱚ ᱢᱩᱲᱩᱫ ᱡᱟᱦᱟᱸ ᱞᱟᱠᱪᱟᱨ, ᱚᱱᱟ ᱠᱷᱚᱱ ᱫᱚᱠᱚ ᱵᱷᱮᱜᱟᱨ ᱥᱮᱫ ᱠᱚ ᱥᱮᱱᱚᱜ ᱠᱟᱱᱟ᱾ ᱛᱚ ᱱᱤᱛᱚᱜ ᱫᱚ ᱥᱮᱫᱟᱭ ᱨᱮᱱ ᱦᱟᱲᱟᱢ ᱦᱟᱯᱲᱟᱢ ᱠᱚᱫᱚ ᱨᱩ ᱨᱟᱦᱟ ᱡᱚᱛᱚ ᱠᱚ ᱵᱟᱲᱟᱭ ᱛᱟᱦᱮᱱᱟ᱾ ᱛᱚ ᱱᱤᱛᱚᱜ ᱫᱚ ᱦᱚᱭᱛᱚ ᱥᱮᱨᱮᱧ ᱡᱮᱠᱚ ᱥᱮᱨᱮᱧ ᱨᱮᱦᱚᱸ, ᱟᱫᱚ ᱢᱟᱹᱫᱟᱹᱲᱤᱭᱟᱹ ᱠᱚ ᱨᱩ ᱵᱟᱝ ᱠᱚ ᱜᱟᱱ ᱮᱫᱟ᱾ ᱛᱚ ᱪᱤᱠᱟᱹᱜ ᱠᱟᱱᱟ ᱡᱮ ᱦᱚᱭᱛᱚ ᱥᱚᱦᱨᱟᱭ ᱟᱠᱷᱲᱟ ᱨᱮ ᱥᱮᱨᱮᱧ ᱠᱮᱜᱼᱟᱭ, ᱰᱟᱱᱴᱟ ᱥᱮ ᱰᱟᱦᱟᱨ ᱡᱟᱦᱟᱸ ᱜᱮ ᱥᱮᱨᱮᱧ ᱠᱮᱜᱼᱟᱭ, ᱛᱚ ᱟᱫᱚ ᱚᱱᱟ ᱫᱚ ᱱᱤᱛᱚᱜ ᱫᱚ ᱱᱚᱣᱟ ᱠᱚᱫᱚ ᱨᱩ ᱵᱟᱝ ᱵᱟᱲᱟᱭᱟ ᱥᱮ ᱵᱟᱝ ᱜᱟᱱᱚᱜ ᱠᱟᱱᱟ, ᱛᱚ ᱪᱚᱞᱚ ᱥᱚᱡᱷᱮ ᱥᱚᱦᱨᱟᱭ ᱜᱮ ᱥᱮᱨᱮᱧ᱾ ᱱᱚᱜᱼᱚ ᱱᱚᱝᱠᱟ ᱠᱟᱛᱮ ᱜᱮ ᱫᱤᱱ ᱫᱤᱱ ᱛᱮ ᱱᱚᱣᱟ ᱫᱚ ᱚᱠᱟ ᱴᱷᱮᱱ ᱪᱚᱝ ᱯᱟᱞᱮᱱ ᱢᱟᱱᱮ ᱟᱫᱚᱜ ᱠᱟᱱᱟ ᱥᱮ᱾ ᱮᱠᱟᱞ᱾ ᱱᱚᱣᱟ ᱟᱹᱰᱤ ᱢᱟᱨᱟᱝ ᱢᱤᱫᱴᱟᱝ ᱟᱱᱟᱴ ᱠᱟᱱᱟ, ᱞᱟᱠᱪᱟᱨ ᱨᱮᱱᱟᱜ ᱢᱤᱫᱴᱟᱝ ᱟᱱᱟᱴ ᱠᱟᱱᱟ᱾ ᱵᱟᱹᱭ ᱵᱟᱹᱭ ᱛᱮ ᱱᱚᱜᱼᱚᱭ ᱡᱮ ᱩᱱᱟᱹᱜ ᱱᱟᱯᱟᱭᱟᱱ ᱢᱤᱫᱴᱟᱝ ᱥᱮᱨᱮᱧ ᱨᱟᱦᱟ ᱢᱮᱱᱟᱜ ᱟᱠᱟᱫᱟ, ᱦᱟᱹᱴᱤᱧ ᱢᱮᱱᱟᱜ ᱟᱠᱟᱫᱟ, ᱱᱚᱣᱟ ᱡᱩᱫᱤ ᱫᱤᱱ ᱫᱤᱱ ᱛᱮ ᱱᱚᱝᱠᱟ ᱪᱟᱞᱟᱜᱼᱟ, ᱟᱫᱚ ᱦᱚᱭᱛᱳ ᱢᱤᱫ ᱯᱤᱲᱦᱤ ᱛᱟᱭᱚᱢ ᱫᱚ ᱰᱟᱱᱴᱟ ᱥᱩᱫᱷᱩ ᱧᱩᱛᱩᱢ ᱨᱮᱦᱚᱸ ᱠᱚ ᱟᱸᱡᱚᱢ ᱠᱟᱜᱼᱟ, ᱢᱮᱱᱠᱷᱟᱱ ᱦᱚᱭᱛᱳ ᱢᱤᱫᱴᱟᱝ ᱥᱮᱨᱮᱧ ᱨᱮᱱᱟᱜ ᱫᱟᱹᱭᱠᱟᱹ ᱦᱚᱸ ᱵᱟᱠᱚ ᱮᱢ ᱫᱟᱲᱮᱭᱟᱜᱼᱟ, ᱥᱮ ᱚᱸᱰᱮ ᱡᱟᱦᱟᱸᱭ ᱨᱩᱨᱩ ᱠᱚ ᱢᱮᱱᱟᱜ ᱟᱠᱟᱫ ᱠᱚᱣᱟ ᱠᱚᱲᱟ ᱠᱚ, ᱩᱱᱠᱩ ᱦᱚᱸ ᱟᱫᱚ ᱚᱱᱟ ᱨᱩ ᱨᱮᱱᱟᱜ ᱪᱮᱴᱟᱜ ᱦᱚᱸ ᱵᱟᱝ ᱠᱚ ᱞᱟᱹᱭ ᱫᱟᱲᱮᱭᱟᱜᱼᱟ᱾ ᱱᱚᱣᱟ ᱟᱹᱰᱤ ᱢᱟᱨᱟᱝ ᱟᱱᱟᱴ ᱠᱟᱱᱟ᱾ ᱮᱸᱰᱮᱠᱷᱟᱱ ᱞᱟᱠᱪᱟᱨ ᱨᱮᱱᱟᱜ ᱢᱤᱫᱴᱟᱝ ᱦᱟᱹᱴᱤᱧ ᱥᱮ ᱦᱤᱸᱥ ᱟᱫ ᱩᱛᱟᱹᱨᱚᱜᱼᱟ᱾ ᱮᱸᱰᱮᱠᱷᱟᱱ ᱟᱵᱚᱣᱟᱜ ᱞᱟᱠᱪᱟᱨ ᱟᱫᱚ ᱵᱟᱹᱭ ᱵᱟᱹᱭ ᱛᱮ ᱨᱮᱸᱜᱮᱡᱚᱜ ᱠᱟᱱᱟᱭ᱾ ᱱᱚᱣᱟ ᱫᱚ ᱚᱱᱟ ᱨᱮᱱᱟᱜ ᱜᱮ ᱢᱟᱱᱮ ᱱᱤᱥᱟᱹᱱ ᱠᱟᱱᱟ ᱢᱤᱫᱴᱟᱝ᱾ ᱟᱫᱚ ᱡᱟᱭᱦᱳᱠ, ᱛᱟᱦᱚᱞᱮ ᱢᱤᱫᱴᱟᱝ ᱰᱟᱱᱴᱟ ᱥᱮᱨᱮᱧ ᱛᱟᱦᱚᱞᱮ ᱟᱸᱡᱚᱢ ᱟᱵᱚᱱ ᱢᱮ ᱢᱟ᱾ ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱟᱨᱮ, ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱟᱨᱮ, ᱦᱮ, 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 ᱢᱟᱱᱟ ᱦᱮ, ᱦᱮ, ᱦᱮ᱾ ᱥᱩᱲᱩ ᱠᱩᱡ, ᱥᱩᱲᱩ ᱠᱩᱡ ᱠᱟᱫᱟᱢ ᱫᱟᱞᱟᱦᱤ, ᱥᱩᱲᱩ ᱠᱩᱡ, ᱥᱩᱲᱩ ᱠᱩᱡ ᱠᱟᱫᱟᱢ ᱫᱟᱞᱟᱦᱤ, ᱦᱮ, ᱦᱮ, ᱦᱮ᱾ ᱞᱮᱵᱫᱟᱣ ᱟᱠᱟᱫ, ᱜᱷᱟᱱᱴᱟᱣ ᱟᱠᱟᱫ ᱞᱚᱫ ᱜᱚᱞᱯᱚ ᱨᱮ᱾ ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱟᱨᱮ, ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱟᱨᱮ, ᱦᱮ, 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 ᱢᱟᱱᱟ ᱦᱮ, ᱦᱮ, ᱦᱮ᱾ ᱤᱪᱟᱹᱜ ᱢᱟᱠᱚ ᱡᱟᱯᱟᱜ ᱮᱱ, ᱯᱩᱴᱷᱤ ᱢᱟᱠᱚ ᱪᱟᱯᱮᱭᱮᱱ, ᱤᱪᱟᱹᱜ ᱢᱟᱠᱚ ᱡᱟᱯᱟᱜ ᱮᱱ, ᱯᱩᱴᱷᱤ ᱢᱟᱠᱚ ᱪᱟᱯᱮᱭᱮᱱ, ᱦᱮ, ᱦᱮ, ᱦᱮ᱾ ᱥᱳᱞ ᱢᱟᱜᱟᱨᱤ ᱵᱳᱣᱟᱲ ᱢᱟᱠᱚ ᱜᱟᱢᱥᱟ ᱜᱟᱞᱮᱭᱮᱱ᱾ ᱮᱱᱠᱷᱟᱱ ᱥᱟᱹᱨᱤᱜᱮ ᱱᱚᱣᱟ ᱰᱟᱱᱴᱟ ᱥᱮᱨᱮᱧ ᱨᱮᱱᱟᱜ ᱡᱟᱦᱟᱸ ᱨᱟᱦᱟ ᱠᱟᱱᱟ, ᱱᱚᱣᱟ ᱨᱟᱦᱟ ᱛᱮᱫᱚ ᱯᱟᱞᱮᱱ ᱛᱤᱦᱤᱧ ᱫᱚ ᱥᱮᱨᱮᱧ ᱵᱟᱝ ᱟᱸᱡᱚᱢᱚᱜᱚᱜ ᱠᱟᱱᱟ, ᱟᱹᱰᱤ ᱠᱚᱢ ᱜᱮ ᱟᱸᱡᱚᱢᱚᱜ ᱠᱟᱱ ᱨᱮᱦᱚᱸ᱾ ᱟᱫᱚ ᱵᱟᱹᱭ ᱵᱟᱹᱭ ᱛᱮ ᱡᱩᱫᱤ ᱱᱚᱣᱟ ᱥᱟᱹᱨᱤᱜᱮ ᱵᱟᱝ ᱟᱸᱡᱚᱢ ᱪᱟᱞᱟᱜᱼᱟ, ᱟᱸᱡᱚᱢ ᱟᱸᱡᱚᱢ ᱛᱮ ᱵᱟᱝ ᱥᱮᱬᱟᱜᱼᱟ, ᱟᱠᱷᱲᱟ ᱨᱮ ᱱᱚᱣᱟ ᱵᱟᱝ ᱦᱩᱭᱩᱜᱚᱜᱼᱟ, ᱮᱱᱠᱷᱟᱱ ᱟᱫᱚᱜ ᱛᱮᱫᱚ ᱵᱮᱥᱤ ᱫᱤᱱ ᱫᱚ ᱟᱫᱚ ᱵᱟᱝ ᱞᱟᱜᱟᱜᱼᱟ᱾ ᱢᱮᱱᱠᱷᱟᱱ ᱦᱚᱸᱜᱼᱚᱭ ᱱᱚᱣᱟ ᱥᱚᱨᱦᱟᱭ ᱥᱮᱨᱮᱧ ᱛᱟᱞᱟ ᱨᱮᱦᱚᱸ ᱱᱚᱣᱟ ᱰᱟᱱᱴᱟ ᱢᱮᱱᱟᱜ ᱟᱠᱟᱫ ᱛᱟᱵᱚᱱᱟ, ᱡᱟᱦᱟᱸ ᱞᱮᱠᱟ ᱵᱚᱱ ᱟᱸᱡᱚᱢ ᱠᱮᱫᱟ, ᱥᱟᱹᱨᱤ ᱥᱚᱨᱦᱟᱭ ᱵᱚᱱ ᱟᱸᱡᱚᱢ ᱠᱮᱫᱟ, ᱦᱩᱠᱩᱲ ᱜᱩᱸᱰᱩ ᱥᱚᱨᱦᱟᱭ ᱵᱚᱱ ᱟᱸᱡᱚᱢ ᱠᱮᱫᱟ᱾ ᱟᱫᱚ ᱴᱷᱤᱠ ᱥᱚᱨᱦᱟᱭ, ᱠᱷᱟᱹᱞᱤ ᱥᱚᱨᱦᱟᱭ ᱢᱚᱛᱚ ᱫᱚ ᱵᱟᱝ, ᱪᱟᱦᱮ ᱚᱱᱟ ᱫᱚᱝ ᱦᱩᱭ ᱦᱚᱪᱚᱱᱤᱡ, ᱥᱚᱨᱦᱟᱭ ᱦᱩᱭ ᱦᱚᱪᱚᱱᱤᱡ, ᱵᱟᱦᱟ ᱦᱩᱭ ᱦᱚᱪᱚᱱᱤᱡ, ᱯᱟᱛᱟ ᱦᱩᱭ ᱦᱚᱪᱚᱱᱤᱡ, ᱞᱟᱜᱽᱲᱮ ᱫᱚᱠᱚ ᱢᱮᱱᱟ ᱟᱹᱞᱩ ᱞᱮᱠᱟᱱᱟᱜ ᱡᱤᱱᱤᱥ ᱠᱟᱱᱟ᱾ ᱢᱟᱱᱮ ᱟᱹᱞᱩ ᱡᱟᱦᱟᱸ ᱞᱮᱠᱟ ᱡᱟᱦᱟᱸ ᱩᱛᱩ ᱨᱮᱜᱮᱢ ᱢᱮᱥᱟᱭᱟ, ᱚᱱᱟ ᱡᱚᱛᱚ ᱥᱟᱞᱟᱜ ᱜᱮ ᱩᱱᱤ ᱫᱚᱭ ᱜᱟᱛᱮ ᱫᱟᱲᱮᱭᱟᱜᱼᱟ᱾ ᱴᱷᱤᱠ ᱱᱚᱝᱠᱟ ᱜᱮ ᱞᱟᱜᱽᱲᱮ ᱦᱚᱸ ᱜᱟᱛᱮ ᱫᱟᱲᱮᱭᱟᱜᱼᱟᱭ᱾ ᱟᱫᱚ ᱱᱚᱣᱟ ᱥᱚᱨᱦᱟᱭ ᱟᱠᱷᱲᱟ ᱛᱟᱞᱟ ᱨᱮᱱᱟᱜ ᱡᱩᱫᱤ ᱢᱤᱫᱴᱟᱝ ᱞᱟᱜᱽᱲᱮ ᱥᱮᱨᱮᱧ ᱟᱨᱠᱤ ᱟᱸᱡᱚᱢ ᱟᱵᱚᱱ ᱠᱮᱭᱟ᱾ ᱥᱮᱨᱢᱟ ᱟᱹᱰᱤ ᱱᱟᱯᱟᱭ ᱧᱮᱞᱚᱜ ᱨᱟᱦᱞᱟ ᱨᱤᱢᱤᱞ ᱛᱟᱦᱮᱱ ᱠᱷᱟᱱ, ᱡᱟᱹᱲᱤ ᱵᱟᱦᱟ ᱞᱟᱸᱫᱟᱭ ᱞᱮᱠᱟ ᱥᱟᱠᱟᱢ ᱛᱟᱦᱮᱱ ᱠᱷᱟᱱ, ᱡᱟᱹᱲᱤ ᱵᱟᱦᱟ ᱞᱟᱸᱫᱟᱭ ᱞᱮᱠᱟ ᱥᱟᱠᱟᱢ ᱛᱟᱦᱮᱱ ᱠᱷᱟᱱ᱾ ᱫᱷᱟᱹᱨᱛᱤ ᱛᱟᱞᱟ ᱢᱟᱹᱱᱢᱤ ᱡᱟᱱᱟᱢ ᱦᱤᱸᱥᱤᱫ ᱦᱚᱭᱛᱮ ᱦᱤᱞᱟᱹᱜᱼᱟ, ᱫᱷᱟᱹᱨᱛᱤ ᱛᱟᱞᱟ ᱢᱚᱡᱮᱢ ᱨᱚᱲᱟ ᱛᱚᱵᱮᱢ ᱥᱟᱡᱟᱜᱼᱟ, ᱡᱟᱹᱛᱤ ᱛᱟᱞᱟ ᱢᱚᱡᱮᱢ ᱨᱚᱲᱟ ᱛᱚᱵᱮᱢ ᱥᱟᱡᱟᱜᱼᱟ᱾ ᱱᱟᱯᱟᱭ ᱢᱤᱫᱴᱟᱝ ᱞᱟᱜᱽᱲᱮ ᱥᱮᱨᱮᱧ ᱟᱵᱚ ᱵᱚᱱ ᱟᱸᱡᱚᱢ ᱠᱮᱫᱟ, ᱡᱮ ᱚᱱᱟ ᱥᱮᱨᱮᱧ ᱛᱟᱞᱟ ᱛᱮᱦᱚᱸ ᱡᱮ ᱟᱵᱚ ᱢᱟᱹᱱᱢᱤ ᱥᱤᱠᱷᱱᱟᱹᱛ ᱵᱚᱱ ᱮᱢ ᱫᱟᱲᱮᱭᱟᱠᱚᱣᱟ, ᱚᱱᱟ ᱥᱮᱨᱮᱧ ᱟᱹᱰᱤ ᱢᱟᱨᱟᱝ ᱢᱤᱫᱴᱟᱝ ᱜᱩᱱ ᱠᱟᱱᱟ᱾ ᱢᱤᱫᱴᱟᱝ ᱚᱠᱛᱚ ᱛᱟᱦᱮᱸ ᱠᱟᱱᱟ, ᱟᱵᱚ ᱦᱚᱭᱛᱳ ᱵᱚᱱ ᱵᱟᱲᱟᱭᱟ, ᱠᱚᱵᱤ ᱜᱩᱨᱩᱣᱟᱜ ᱠᱟᱛᱷᱟ ᱵᱚᱱ ᱟᱸᱡᱚᱢ ᱟᱠᱟᱫᱟ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱢᱤᱫᱴᱟᱝ ᱥᱚᱢᱚᱭ ᱛᱟᱦᱮᱸ ᱠᱟᱱᱟ, ᱩᱱᱤ ᱚᱱᱚᱬᱦᱮ ᱠᱚ ᱫᱚᱢᱮ ᱚᱞᱮᱫ ᱛᱟᱦᱮᱸᱫ ᱢᱟᱹᱱᱢᱤ ᱥᱚᱱᱛᱚᱨ ᱞᱟᱹᱜᱤᱫ ᱛᱮ᱾ ᱢᱮᱱᱠᱷᱟᱱ ᱚᱱᱟ ᱚᱱᱚᱬᱦᱮ ᱛᱮᱦᱚᱸ ᱡᱚᱠᱷᱚᱱ ᱵᱟᱭ ᱵᱩᱡᱷᱟᱹᱣ ᱫᱟᱲᱮᱭᱟᱜ ᱠᱚᱣᱟ, ᱩᱱᱨᱮ ᱢᱤᱫᱴᱟᱝ ᱡᱤᱱᱤᱥᱮ ᱵᱩᱡᱽ ᱞᱮᱫ ᱛᱟᱦᱮᱸᱫ, ᱢᱟᱹᱱᱢᱤ ᱢᱚᱱᱮ ᱚᱱᱚᱬᱦᱮ ᱛᱮ ᱛᱤᱱᱟᱹᱜ ᱵᱟᱭ ᱵᱚᱫᱚᱞᱟ, ᱛᱤᱱᱟᱹᱜ ᱵᱟᱭ ᱵᱩᱡᱽ ᱦᱚᱪᱚ ᱫᱟᱲᱮᱭᱟᱠᱚᱣᱟ, ᱥᱮᱨᱮᱧ ᱚᱱᱟᱭ ᱫᱟᱲᱮᱭᱟᱜᱼᱟ᱾ ᱥᱮᱨᱮᱧ ᱢᱤᱫᱴᱟᱝ ᱢᱟᱹᱱᱢᱤᱭᱟᱜ ᱢᱚᱱᱮ ᱢᱩᱦᱱᱤ ᱤᱫᱤ ᱫᱟᱲᱮᱭᱟᱜᱼᱟ᱾ ᱥᱮᱨᱮᱧ ᱡᱤᱞ ᱡᱟᱢ ᱢᱟᱭᱟᱢ ᱥᱤᱨ ᱥᱤᱨ ᱛᱮᱭ ᱚᱱᱟᱭ ᱟᱹᱭᱠᱟᱹᱣ ᱦᱚᱪᱚ ᱫᱟᱲᱮᱣᱟᱭᱟ᱾ ᱛᱚ ᱴᱷᱤᱠ ᱟᱵᱚᱣᱟᱜ ᱱᱚᱣᱟ ᱥᱮᱨᱮᱧ ᱠᱚᱨᱮᱱᱟᱜ ᱢᱮᱱᱮᱫ ᱦᱚᱸ ᱴᱷᱤᱠ ᱚᱱᱠᱟ ᱵᱷᱤᱛᱤᱨ ᱦᱟᱹᱵᱤᱡ ᱢᱮᱱᱟᱜ ᱟᱠᱟᱫᱟ, ᱥᱮ ᱚᱱᱟ ᱛᱟᱞᱟᱛᱮ ᱢᱤᱫᱴᱟᱝ ᱱᱟᱯᱟᱭ ᱢᱤᱫᱴᱟᱝ ᱥᱟᱶᱛᱟ ᱵᱮᱱᱟᱣ ᱨᱮᱱᱟᱜ, ᱢᱟᱹᱱᱢᱤ ᱵᱮᱱᱟᱣ ᱨᱮᱱᱟᱜ ᱢᱤᱫᱴᱟᱝ ᱱᱚᱰᱮ ᱚᱱᱟ ᱠᱟᱛᱷᱟ ᱦᱚᱸ ᱞᱟᱹᱭᱚᱜ ᱠᱟᱱᱟ, ᱥᱮ ᱟᱦᱞᱟ ᱦᱚᱸ ᱮᱢᱚᱜᱚᱜ ᱠᱟᱱᱟ, ᱚᱱᱟ ᱦᱚᱨ ᱫᱤᱥᱟᱹ ᱦᱚᱸ ᱩᱫᱩᱜᱚᱜ ᱠᱟᱱᱟ ᱡᱮ ᱪᱮᱫ ᱞᱮᱠᱟ ᱠᱟᱛᱮ ᱟᱵᱚ ᱢᱤᱫᱴᱟᱝ ᱡᱟᱹᱛᱤ ᱵᱷᱟᱜᱮ ᱵᱚᱱ ᱛᱟᱦᱮᱱᱟ᱾ ᱟᱫᱚ ᱮᱱ ᱨᱮᱦᱚᱸ ᱱᱚᱣᱟ ᱥᱚᱨᱦᱟᱭ ᱯᱚᱨᱚᱵᱽ ᱡᱟᱦᱟᱸ ᱠᱟᱱᱟ, ᱢᱚᱬᱮ ᱥᱤᱧ ᱢᱚᱬᱮ ᱧᱤᱫᱟᱹᱣᱟᱜ, ᱠᱩᱞᱦᱤ ᱨᱮᱜᱮ ᱠᱚ ᱢᱮᱱᱟ ᱛᱚ, ᱢᱚᱬᱮ ᱥᱤᱧ ᱢᱚᱬᱮ ᱧᱤᱫᱟᱹ ᱪᱮᱛᱟᱱ ᱠᱩᱞᱦᱤ ᱞᱟᱛᱟᱨ ᱠᱩᱞᱦᱤ ᱨᱮᱱᱟᱜ ᱵᱮᱯᱟᱨ ᱠᱟᱱᱟ᱾ ᱟᱫᱚ ᱰᱟᱦᱟᱨ ᱦᱚᱸ ᱛᱚᱠᱚ ᱥᱮᱨᱮᱧᱟ ᱥᱮ ᱵᱟᱝ ᱠᱚ ᱥᱮᱨᱮᱧᱟ ᱥᱚᱨᱦᱟᱭ ᱨᱮ? ᱦᱮᱸ, ᱰᱟᱦᱟᱨ ᱫᱚ ᱵᱟᱦᱟ ᱨᱮᱦᱚᱸ ᱠᱚ ᱥᱮᱨᱮᱧᱟ, ᱟᱨ ᱥᱚᱨᱦᱟᱭ ᱨᱮᱦᱚᱸ ᱠᱚ ᱥᱮᱨᱮᱧᱟ᱾ ᱛᱚ ᱱᱤᱛ ᱢᱟ ᱚᱱᱟ ᱠᱚᱫᱚ ᱵᱟᱝ ᱧᱮᱞ ᱧᱟᱢᱚᱜ ᱠᱟᱱᱟ᱾ ᱛᱚ ᱥᱮᱫᱟᱭ ᱢᱟᱱᱮ ᱤᱧ ᱨᱮᱱ ᱡᱟᱦᱟᱸᱭ ᱜᱚᱲᱚᱢ ᱟᱭᱳ ᱚᱱᱠᱟ ᱟᱸᱡᱚᱢ ᱠᱟᱹᱫᱟᱹᱧ ᱡᱮ ᱥᱚᱨᱦᱟᱭ ᱨᱮᱦᱚᱸ ᱠᱚ ᱥᱮᱨᱮᱧᱟ ᱰᱟᱦᱟᱨ᱾ ᱟᱫᱚ ᱛᱟᱦᱞᱮ ᱚᱱᱟ ᱥᱚᱨᱦᱟᱭ ᱨᱮᱱᱟᱜ ᱰᱟᱦᱟᱨ ᱴᱷᱤᱠ ᱚᱠᱟ ᱞᱮᱠᱟ, ᱡᱩᱫᱤ ᱚᱱᱟ ᱦᱚᱸ ᱠᱟᱹᱴᱤᱡ ᱨᱟᱹᱲ ᱟᱲᱟᱝ ᱛᱮ ᱱᱟᱥᱮᱱᱟᱜ ᱮᱢ ᱟᱸᱡᱚᱢ ᱟᱞᱮ ᱠᱮᱭᱟ, ᱥᱮ ᱟᱸᱡᱚᱢᱤᱭᱟᱹ ᱡᱟᱦᱟᱸᱭ ᱢᱮᱱᱟᱜ ᱟᱠᱟᱫ ᱠᱚᱣᱟ, ᱯᱟᱞᱮᱱ ᱟᱯᱮ ᱦᱚᱸᱯᱮ ᱢᱮᱱ ᱮᱫᱟ ᱡᱮ ᱰᱟᱦᱟᱨ ᱥᱮᱨᱮᱧ ᱢᱤᱫᱴᱟᱝ ᱦᱩᱭ ᱦᱚᱪᱚ ᱟᱹᱱᱤᱡ᱾ ᱦᱮᱸ, ᱟᱪᱪᱷᱟ᱾ ᱢᱩᱡ ᱢᱩᱡ ᱠᱚᱢᱟ ᱠᱚ ᱫᱩᱸᱜᱩᱫ ᱫᱩᱸᱜᱩᱫ, ᱢᱩᱡ ᱢᱩᱡ ᱠᱚᱢᱟ ᱠᱚ ᱫᱩᱸᱜᱩᱫ ᱫᱩᱸᱜᱩᱫ, ᱪᱟᱯᱟᱠᱤᱭᱟᱹ ᱵᱟᱲᱮ ᱞᱟᱛᱟᱨ ᱰᱟᱦᱟᱨ ᱨᱮᱠᱚ ᱫᱩᱸᱜᱩᱫ ᱫᱩᱸᱜᱩᱫ᱾ ᱛᱩᱲ ᱛᱩᱲ ᱠᱚᱢᱟ ᱠᱚ ᱴᱩᱯᱩᱰᱟᱹᱝ ᱠᱟᱱ, ᱛᱩᱲ ᱛᱩᱲ ᱠᱚᱢᱟ ᱠᱚ ᱴᱩᱯᱩᱰᱟᱹᱝ ᱠᱟᱱ, ᱪᱟᱯᱟᱠᱤᱭᱟᱹ ᱵᱟᱲᱮ ᱞᱟᱛᱟᱨ ᱰᱟᱦᱟᱨ ᱨᱮᱠᱚ ᱴᱩᱯᱩᱰᱟᱹᱝ ᱠᱟᱱ᱾ ᱥᱟᱹᱨᱤᱜᱮ ᱱᱚᱣᱟ ᱨᱟᱦᱟ ᱠᱚᱥᱮ, ᱢᱟᱱᱮ, ᱨᱟᱦᱟ, ᱚᱱᱟ ᱥᱮᱨᱮᱧ, ᱥᱟᱹᱨᱤᱜᱮ ᱚᱠᱚᱭ ᱵᱟᱝ ᱟᱸᱡᱚᱢ ᱥᱟᱱᱟᱭᱮᱭᱟ ᱱᱚᱝᱠᱟᱱᱟᱜ ᱥᱮᱨᱮᱧ? ᱠᱷᱟᱹᱞᱤ ᱱᱤᱛ ᱟᱸᱡᱚᱢ ᱵᱟᱵᱚᱱ ᱧᱟᱢ ᱮᱫᱟ, ᱟᱠᱷᱲᱟ ᱨᱮ ᱵᱟᱝ ᱦᱩᱭᱩᱜᱚᱜ ᱠᱟᱱᱟ, ᱱᱚᱣᱟ ᱫᱚ ᱢᱤᱫᱴᱟᱝ ᱫᱩᱠ ᱠᱟᱱ ᱜᱮᱭᱟ᱾ ᱟᱢᱟᱜ ᱪᱮᱫ ᱢᱚᱱᱮ ᱦᱩᱭᱩᱜᱼᱟ, ᱱᱚᱣᱟ ᱠᱚ ᱥᱮᱨᱮᱧ ᱨᱟᱦᱟ ᱡᱩᱫᱤ ᱟᱫᱚᱜᱼᱟ, ᱮᱸᱰᱮᱠᱷᱟᱱ ᱩᱱ ᱥᱚᱢᱚᱭ ᱟᱵᱚᱣᱟᱜ ᱞᱟᱠᱪᱟᱨ ᱞᱮᱠᱟᱛᱮ ᱟᱨᱠᱤ ᱡᱟᱦᱟᱱᱟᱜ ᱥᱟᱨᱮᱡ ᱤᱱᱠᱟᱹᱱᱟᱜ ᱛᱟᱦᱮᱸ ᱫᱟᱲᱮᱭᱟᱜᱼᱟ? ᱚᱱᱠᱟ ᱢᱟ ᱨᱟᱹᱥᱠᱟᱹ ᱡᱚᱝ ᱞᱮᱠᱟ ᱛᱮᱫᱚ, ᱱᱤᱛ ᱵᱟᱧᱪᱟᱣ ᱪᱮᱫ ᱢᱮᱱᱟᱜᱼᱟ? ᱫᱚᱝ ᱢᱮᱱᱟᱜᱼᱟ, ᱥᱚᱨᱦᱟᱭ ᱢᱮᱱᱟᱜᱼᱟ, ᱵᱟᱦᱟ ᱨᱮᱦᱚᱸ ᱟᱹᱰᱤ ᱟᱭᱢᱟ ᱡᱟᱭᱜᱟ ᱨᱮᱫᱚ ᱵᱟᱝ ᱠᱚ, ᱢᱟᱱᱮ, ᱮᱱᱮᱡ ᱠᱟᱱᱟ᱾ ᱦᱚᱭᱛᱳ ᱱᱟᱥᱮᱱᱟᱜ ᱠᱚ ᱦᱟᱲᱟᱢ ᱵᱩᱲᱦᱤ ᱡᱟᱦᱟᱸᱭ ᱵᱚᱭᱚᱥᱠᱚ ᱧᱚᱜ ᱠᱚ ᱢᱮᱱᱟᱜ ᱠᱚᱣᱟ, ᱮᱱᱮᱡ ᱠᱮᱫᱟ ᱠᱚ᱾ ᱛᱚ ᱱᱤᱝᱠᱟᱹ ᱟᱞᱮ ᱠᱚ ᱞᱮᱠᱟᱱ ᱠᱚ ᱛᱚ ᱮᱠᱟᱞ ᱜᱮ ᱵᱟᱝᱟ᱾ ᱥᱮᱬᱟ ᱜᱮ ᱡᱩᱫᱤ ᱵᱟᱭ ᱥᱮᱬᱟᱭᱟ, ᱛᱚ ᱚᱠᱟ ᱠᱷᱚᱱᱮ ᱮᱱᱮᱡ ᱥᱮᱨᱮᱧᱟ? ᱛᱚ ᱡᱩᱫᱤ ᱱᱚᱝᱠᱟ ᱜᱮ ᱥᱮᱱ ᱤᱫᱤᱭᱟ, ᱡᱩᱫᱤ ᱟᱵᱚ ᱟᱵᱚ ᱛᱮ ᱚᱱᱟ ᱡᱤᱱᱤᱥ ᱵᱟᱝ ᱵᱚᱱ ᱨᱚᱯᱷᱟ ᱫᱚᱦᱚ ᱫᱟᱲᱮᱭᱟᱜᱼᱟ, ᱛᱚ ᱚᱠᱟ ᱦᱤᱞᱳᱜ ᱪᱚᱝ ᱯᱟᱞᱮ ᱚᱱᱟ ᱵᱚᱠᱥ ᱴᱚᱠᱥ ᱠᱚᱛᱮ ᱱᱤᱝᱠᱟᱹ ᱜᱮ ᱪᱟᱞᱟᱜᱼᱟ᱾ ᱟᱫᱚ ᱱᱚᱣᱟ ᱠᱚ ᱞᱟᱠᱪᱟᱨ ᱡᱤᱱᱤᱥ ᱛᱮᱫᱚ ᱟᱫᱚ ᱦᱟᱹᱯᱤᱫ ᱩᱛᱟᱹᱨᱚᱜᱼᱟ ᱱᱚᱝᱠᱟ᱾ ᱮᱠᱟᱞ᱾ ᱮᱵᱚᱝ ᱚᱱᱟ ᱴᱨᱮᱰᱤᱥᱚᱱ ᱡᱟᱹᱱᱤᱡ ᱠᱷᱟᱱ ᱚᱞᱨᱮᱰᱤ ᱮᱦᱚᱵ ᱟᱠᱟᱱᱟ, ᱟᱹᱰᱤ ᱡᱟᱭᱜᱟ ᱨᱮᱜᱮ ᱧᱮᱞᱚᱜᱚᱜ ᱠᱟᱱᱟ ᱡᱮ ᱥᱚᱨᱦᱟᱭ ᱡᱟᱦᱟᱸ ᱦᱤᱞᱳᱜ ᱡᱟᱞᱮ ᱠᱟᱱᱟ, ᱥᱮ ᱮᱠᱫᱚᱢ ᱢᱩᱪᱟᱹᱫ ᱡᱟᱦᱟᱸ ᱢᱟᱦᱟ ᱠᱟᱱᱟ, ᱚᱠᱟ ᱨᱮᱫᱚ ᱚᱱᱟ ᱫᱚ ᱛᱷᱟᱞᱮ ᱦᱚᱸᱠᱚ ᱢᱮᱱᱫᱟ, ᱚᱠᱟ ᱨᱮᱫᱚ ᱚᱱᱟ ᱫᱚ ᱡᱟᱡᱽᱞᱮ ᱢᱟᱦᱟ ᱦᱚᱸᱠᱚ ᱢᱮᱱᱫᱟ᱾ ᱚᱸᱰᱮ ᱧᱮᱞᱚᱜᱚᱜ ᱠᱟᱱᱟ ᱡᱮ ᱵᱚᱠᱥ ᱟᱹᱜᱩ ᱠᱟᱛᱮᱫ ᱟᱫᱚ ᱵᱮᱥ ᱪᱟᱞᱟᱜ ᱠᱟᱱᱟ ᱮᱱᱮᱡ᱾ ᱟᱫᱚ ᱠᱤᱪᱷᱩᱴᱟ ᱱᱤᱛ ᱱᱚᱝᱠᱟ ᱦᱚᱸ ᱱᱚᱝᱠᱟ ᱟᱠᱟᱱᱟ ᱡᱮ ᱦᱚᱭᱛᱚ ᱚᱱᱮ ᱛᱩᱢᱫᱟᱜ ᱴᱟᱢᱟᱠ ᱜᱚᱜ ᱛᱮᱦᱚᱸ ᱯᱟᱞᱮᱱ ᱱᱟᱥᱮᱱᱟᱜ ᱟᱡᱷᱟᱴ ᱠᱚ ᱟᱹᱭᱠᱟᱹᱣ ᱮᱫᱟ᱾ ᱟᱫᱚ ᱚᱱᱟ ᱠᱷᱟᱹᱛᱤᱨ ᱛᱮ ᱯᱟᱞᱮᱱ ᱚᱱᱟ ᱵᱚᱠᱥ ᱢᱟᱹᱭᱤᱠ ᱜᱮ ᱟᱫᱚ ᱵᱟᱹᱭ ᱵᱟᱹᱭ ᱛᱮ ᱱᱚᱣᱟ ᱴᱨᱮᱰᱤᱥᱚᱱ ᱨᱮ ᱦᱤᱡᱩᱜᱚᱜ ᱠᱟᱱᱟ᱾ ᱱᱚᱣᱟ ᱢᱤᱫᱴᱟᱝ ᱵᱮᱰ ᱠᱟᱞᱪᱟᱨ ᱵᱚᱞᱚᱱ ᱠᱟᱱᱟ ᱥᱟᱶᱛᱟ ᱨᱮ᱾ ᱟᱨ ᱱᱚᱝᱠᱟ ᱠᱟᱛᱮ ᱡᱩᱫᱤ ᱦᱩᱭ ᱪᱟᱞᱟᱜᱼᱟ, ᱮᱸᱰᱮᱠᱷᱟᱱ ᱫᱚ ᱟᱫᱚ ᱞᱟᱹᱭ ᱨᱮᱱᱟᱜ ᱜᱮ ᱵᱟᱹᱱᱩᱜ ᱠᱟᱫᱟ᱾ ᱡᱟᱦᱟᱸ ᱢᱟᱱᱮ ᱞᱟᱠᱪᱟᱨ ᱨᱮᱱᱟᱜ ᱮᱱᱮᱡ ᱥᱮᱨᱮᱧ, ᱱᱚᱣᱟ ᱫᱚ ᱟᱫᱚ ᱢᱟᱞᱚᱴᱚᱜ ᱛᱮ, ᱞᱚᱴᱚᱢᱚᱜ ᱛᱮ ᱟᱫᱚ ᱰᱷᱮᱨ ᱜᱷᱟᱹᱲᱤᱡ ᱚᱠᱛᱚ ᱫᱚ ᱵᱟᱭ ᱦᱟᱛᱟᱣᱟ᱾ ᱟᱫᱚ ᱴᱷᱤᱠ ᱱᱚᱣᱟ ᱥᱚᱨᱦᱟᱭ ᱨᱮ ᱜᱚᱞᱣᱟᱨ ᱦᱚᱸᱠᱚ ᱞᱟᱹᱭᱟ᱾ ᱠᱤᱱᱛᱩ ᱢᱟᱱᱮ ᱵᱟᱹᱧ ᱵᱟᱲᱟᱭᱟ ᱡᱮ ᱱᱮᱛᱟᱨ ᱪᱤᱠᱟᱹ ᱞᱮᱠᱟᱨᱮ ᱵᱟᱝ ᱟᱸᱡᱚᱢᱚᱜ ᱠᱟᱱᱟ᱾ ᱪᱮᱫᱟᱜ ᱥᱮ ᱱᱤᱛ ᱡᱟᱦᱟᱸᱭ ᱡᱩᱣᱟᱹᱱ ᱯᱤᱲᱦᱤ ᱠᱚ ᱠᱟᱱᱟ ᱠᱚ, ᱵᱟᱹᱭ ᱵᱟᱹᱭᱛᱮ ᱡᱚᱛᱚ ᱦᱚᱲ ᱜᱮᱛᱚ ᱜᱚᱜ ᱞᱟᱜᱟᱣ ᱠᱚᱣᱟ᱾ ᱢᱟᱨᱮᱱ ᱯᱤᱲᱦᱤ ᱠᱚ ᱵᱚᱫᱚᱞ ᱠᱟᱛᱮ ᱡᱮᱢᱚᱱ ᱥᱟᱶᱛᱟ ᱨᱮᱱᱟᱜ ᱦᱚᱸᱠᱚ ᱜᱚᱜ ᱮᱫᱟ ᱠᱚᱲᱟ ᱠᱚ, ᱦᱮᱸ, ᱴᱷᱤᱠ ᱤᱱᱠᱟᱹ ᱜᱮ ᱠᱚᱲᱟ ᱠᱩᱲᱤ ᱡᱚᱛᱚ ᱦᱚᱲ ᱜᱮ᱾ ᱟᱫᱚ ᱱᱚᱣᱟ ᱞᱟᱠᱪᱟᱨ ᱦᱚᱸ ᱡᱤᱭᱟᱹᱣ ᱫᱚᱦᱚ ᱞᱟᱹᱜᱤᱫ ᱛᱮ ᱜᱚᱜ ᱞᱟᱜᱟᱣ ᱠᱚᱣᱟ᱾ ᱟᱫᱚ ᱚᱱᱟ ᱜᱚᱞᱣᱟᱨ ᱵᱟᱵᱚᱫ ᱛᱮ ᱠᱟᱹᱴᱤᱡ ᱟᱢ ᱥᱟᱞᱟᱜ ᱟᱨᱠᱤ ᱱᱚᱣᱟ ᱛᱷᱩᱛᱤ ᱥᱟᱱᱟᱧᱟ ᱥᱮ ᱵᱟᱰᱟᱭ ᱥᱟᱱᱟᱧᱟ, ᱜᱚᱞᱣᱟᱨ ᱫᱚ ᱴᱷᱤᱠ ᱚᱠᱟ ᱞᱮᱠᱟ, ᱛᱤᱱ ᱡᱚᱦᱚᱜ ᱠᱚ ᱮᱱᱮᱡ ᱥᱮᱨᱮᱧᱟ? ᱦᱮᱸ, ᱜᱚᱞᱣᱟᱨ ᱫᱚ ᱮᱠᱟᱞ ᱥᱚᱨᱦᱟᱭ ᱨᱮᱜᱮ᱾ ᱚᱱᱟ ᱫᱚ ᱵᱟᱦᱟ ᱠᱚᱨᱮ, ᱚᱱᱠᱟ ᱮᱴᱟᱜ ᱠᱚᱨᱮ ᱫᱚ ᱵᱟᱝ ᱟᱸᱡᱚᱢ ᱟᱠᱟᱱᱟ᱾ ᱛᱚ ᱚᱱᱟ ᱫᱚ ᱥᱚᱨᱦᱟᱭ ᱨᱮᱜᱮ ᱠᱚ ᱮᱱᱮᱡ ᱥᱮᱨᱮᱧᱟ᱾ ᱟᱪᱪᱷᱟ, ᱚᱱᱟ ᱢᱤᱫᱴᱟᱝ ᱨᱟᱦᱟ ᱟᱛᱮᱫ ᱞᱟᱹᱭ ᱛᱟᱵᱚᱱ ᱢᱮ, ᱮᱸᱰᱮᱠᱷᱟᱱ ᱵᱩᱡᱽ ᱛᱮᱦᱚᱸ ᱥᱩᱵᱤᱫᱷᱟᱜᱼᱟ᱾ ᱦᱮᱸ᱾ ᱟᱪᱪᱷᱟ᱾ ᱵᱟᱲᱜᱮ ᱞᱟᱛᱟᱨ ᱪᱟᱢᱯᱟ ᱠᱤᱭᱟᱹ ᱡᱚᱨᱚ ᱵᱟᱲᱮ ᱰᱟᱦᱟᱨ ᱛᱮ, ᱦᱟᱹᱱᱤ ᱫᱟᱹᱭᱱᱟ ᱥᱟᱹᱦᱟᱹᱞ ᱫᱚ, ᱦᱟᱹᱱᱤ ᱫᱟᱹᱭᱱᱟ ᱥᱮᱨᱚᱢ ᱫᱚ, ᱦᱟᱹᱱᱤ ᱫᱟᱹᱭᱱᱟ ᱤᱲᱠᱟᱹᱣ ᱦᱤᱡᱩᱜ ᱠᱟᱱ᱾ ᱪᱟᱸᱫᱚ ᱞᱮᱠᱟ ᱦᱟᱞᱚᱭᱮᱢ, ᱯᱟᱴᱷᱮ ᱠᱟᱛᱮ ᱜᱚᱪᱷᱟᱭᱮᱢ, ᱦᱟᱹᱱᱤ ᱫᱟᱹᱭᱱᱟ ᱥᱟᱹᱦᱟᱹᱞ ᱫᱚ, ᱦᱟᱹᱱᱤ ᱫᱟᱹᱭᱱᱟ ᱥᱮᱨᱚᱢ ᱫᱚ, ᱦᱟᱹᱱᱤ ᱫᱟᱹᱭᱱᱟ ᱤᱲᱠᱟᱹᱣ ᱦᱤᱡᱩᱜ ᱠᱟᱱ᱾ ᱟᱹᱰᱤ ᱱᱟᱯᱟᱭ ᱢᱤᱫᱴᱟᱝ ᱜᱚᱞᱣᱟᱨ ᱥᱮᱨᱮᱧ ᱵᱚᱱ ᱟᱸᱡᱚᱢ ᱠᱮᱫᱟ᱾ ᱢᱮᱱᱠᱷᱟᱱ ᱱᱚᱰᱮ ᱥᱮᱨᱮᱧ ᱟᱸᱡᱚᱢ ᱠᱟᱛᱮ ᱢᱤᱫᱴᱟᱝ ᱠᱟᱛᱷᱟᱧ ᱫᱤᱥᱟᱹᱭᱮᱫ ᱛᱟᱦᱮᱸᱫ᱾ ᱟᱪᱪᱷᱟ, ᱟᱹᱰᱤ ᱩᱛᱟᱹᱨ ᱨᱟᱦᱟ ᱨᱮᱱᱟᱜ ᱥᱮᱨᱮᱧ ᱠᱚᱵᱚᱱ ᱟᱸᱡᱚᱢ ᱠᱮᱫᱟ ᱛᱚ᱾ ᱟᱫᱚ ᱚᱱᱟ ᱩᱱᱟᱹᱜ ᱜᱟᱱ ᱨᱟᱦᱟ ᱢᱩᱫᱽᱨᱮ ᱞᱟᱹᱭᱟᱠᱚ ᱥᱟᱲᱯᱟ ᱦᱚᱸᱠᱚ ᱮᱱᱮᱡᱼᱟ᱾ ᱟᱫᱚ ᱡᱮᱠᱳᱱᱳ ᱨᱟᱦᱟ ᱛᱮ ᱥᱟᱲᱯᱟ ᱮᱱᱮᱡ ᱜᱟᱱᱚᱜᱚᱜᱼᱟ ᱥᱮ? ᱵᱟ, ᱥᱟᱹᱨᱤ ᱥᱚᱨᱦᱟᱭ ᱨᱮᱱᱟᱜ ᱡᱟᱦᱟᱸ ᱨᱟᱦᱟ ᱠᱟᱱᱟ, ᱚᱱᱟ ᱛᱮᱜᱮ ᱥᱟᱲᱯᱟ ᱮᱱᱮᱡ ᱫᱚ ᱜᱟᱱᱚᱜᱼᱟ᱾ ᱦᱮᱸ, ᱟᱫᱚ ᱱᱮᱛᱟᱨ ᱚᱱᱟ ᱥᱟᱲᱯᱟ ᱡᱟᱦᱟᱸ ᱡᱚᱱᱛᱨᱚ ᱠᱟᱱᱟ, ᱚᱱᱟ ᱥᱟᱲᱟᱣᱟᱜ, ᱚᱱᱟ ᱦᱚᱸ ᱱᱮᱛᱟᱨ ᱫᱚ ᱟᱫᱚ ᱵᱟᱝ ᱧᱮᱞᱚᱜᱚᱜ ᱠᱟᱱᱟ᱾ ᱞᱟᱹᱭᱟᱠᱚ ᱡᱮ ᱵᱟᱰᱚᱦᱤ ᱜᱮ ᱚᱱᱠᱟᱱ ᱠᱚ ᱱᱤᱛ ᱵᱟᱹᱱᱩᱜ ᱠᱚᱣᱟ, ᱡᱟᱦᱟᱸᱭ ᱚᱱᱟ ᱠᱚ ᱵᱮᱱᱟᱣ ᱫᱟᱲᱮᱭᱟᱜᱼᱟ᱾ ᱱᱚᱣᱟ ᱦᱚᱸ ᱫᱩᱠ ᱫᱚ ᱠᱟᱱ ᱜᱮᱭᱟ, ᱵᱟᱝ ᱫᱚ ᱵᱟᱝ᱾ ᱞᱟᱹᱭᱟᱠᱚ ᱡᱮ ᱚᱱᱮ ᱡᱮ ᱢᱟᱹᱭ ᱛᱟᱠᱚ ᱫᱟᱹᱭ ᱛᱟᱠᱚ ᱠᱚ ᱦᱮᱡ ᱠᱚᱜ, ᱦᱟᱸᱰᱮ ᱠᱷᱚᱱᱟᱜ ᱮᱠᱫᱚᱢ ᱟᱭᱳ ᱵᱟᱵᱟ ᱚᱲᱟᱜ ᱛᱮ ᱨᱟᱹᱥᱠᱟᱹ ᱜᱮ ᱵᱟᱝ ᱦᱟᱹᱯᱤᱫᱚᱜ ᱛᱟᱠᱚᱣᱟ, ᱵᱟᱝ ᱢᱩᱪᱟᱹᱫᱚᱜ ᱛᱟᱠᱚᱣᱟ᱾ ᱚᱱᱟ ᱠᱷᱟᱹᱛᱤᱨ ᱡᱟᱦᱟᱸ ᱚᱠᱛᱚ ᱠᱚᱲᱟ ᱠᱚᱦᱚᱸ ᱦᱚᱭᱛᱚ ᱛᱩᱢᱫᱟᱜ ᱴᱟᱢᱟᱠ ᱜᱚᱜ ᱜᱚᱜ ᱛᱮᱠᱚ ᱛᱷᱟᱠᱟᱣ ᱩᱛᱟᱹᱨ ᱟᱠᱟᱱᱟ, ᱦᱚᱭᱛᱚ ᱱᱟᱥᱮᱱᱟᱜ ᱠᱚ ᱡᱤᱨᱟᱹᱜ ᱠᱟᱱᱟ, ᱩᱱ ᱫᱚ ᱟᱫᱚ ᱠᱩᱲᱤ ᱠᱚᱜᱮ ᱚᱱᱟ ᱥᱟᱲᱯᱟ, ᱚᱱᱟ ᱡᱟᱦᱟᱸ ᱠᱚ ᱥᱟᱲᱟᱵᱟ, ᱚᱱᱟ ᱥᱟᱵ ᱠᱟᱛᱮᱫ, ᱛᱷᱟᱹᱨᱤ ᱟᱛᱮᱫ, ᱟᱠᱚ ᱜᱮ ᱟᱫᱚ ᱥᱮᱨᱮᱧ ᱠᱚ ᱫᱷᱩᱨᱟᱹᱣ ᱠᱚᱜᱼᱟ, ᱮᱱᱮᱡ ᱠᱚ ᱫᱷᱩᱨᱟᱹᱣ ᱠᱚᱜᱼᱟ᱾ ᱟᱨ ᱱᱚᱣᱟ ᱢᱤᱫᱴᱟᱝ ᱱᱟᱯᱟᱭ ᱠᱟᱞᱪᱟᱨ ᱛᱟᱦᱮᱸ ᱠᱟᱱᱟ᱾ ᱵᱟᱹᱭ ᱵᱟᱹᱭᱛᱮ ᱱᱚᱣᱟ ᱦᱚᱸ ᱟᱫᱚ ᱟᱫᱚᱜ ᱠᱟᱱᱟ ᱥᱮ ᱟᱫᱚᱜ ᱦᱚᱨ ᱨᱮᱜᱮ ᱢᱮᱱᱟᱜ ᱟᱠᱟᱫᱟ᱾ ᱢᱮᱱᱠᱷᱟᱱ ᱮᱱ ᱨᱮᱦᱚᱸ ᱠᱤᱪᱷᱩ ᱠᱤᱪᱷᱩ ᱡᱟᱭᱜᱟ ᱨᱮ ᱱᱤᱛ ᱦᱟᱹᱵᱤᱡ ᱥᱟᱲᱯᱟ ᱫᱚ ᱧᱮᱞᱚᱜ ᱠᱟᱱ ᱜᱮᱭᱟ᱾ ᱟᱹᱰᱤ ᱩᱛᱟᱹᱨ ᱴᱷᱟᱶ ᱨᱮ ᱱᱚᱣᱟ ᱠᱚ ᱩᱯᱚᱥᱛᱷᱟᱯᱚᱱ ᱮᱫᱟ, ᱱᱚᱣᱟ ᱢᱤᱫᱴᱟᱝ ᱵᱷᱟᱜᱮ ᱫᱤᱠ ᱠᱟᱱᱟ᱾ ᱟᱫᱚ ᱮᱠᱫᱚᱢ ᱥᱚᱨᱦᱟᱭ ᱨᱮᱱᱟᱜ ᱡᱟᱦᱟᱸ ᱢᱩᱪᱟᱹᱫ ᱩᱛᱟᱹᱨ ᱨᱮ ᱦᱟᱸᱜ ᱵᱚᱱ ᱦᱤᱡᱩᱜᱚᱜ ᱠᱟᱱᱟ, ᱢᱩᱪᱟᱹᱫ ᱩᱛᱟᱹᱨ ᱨᱮ ᱞᱟᱹᱭ ᱟᱠᱚ ᱡᱮ ᱥᱟᱲ ᱵᱷᱟᱹᱴᱩ ᱥᱚᱨᱦᱟᱭ᱾ ᱟᱫᱚ ᱱᱚᱣᱟ ᱥᱟᱲ ᱵᱷᱟᱹᱴᱩ ᱥᱚᱨᱦᱟᱭ ᱵᱟᱵᱚᱫ ᱛᱮ ᱵᱟᱲᱟᱭ ᱥᱟᱱᱟᱧᱟ ᱡᱮ ᱢᱟᱱᱮ ᱪᱮᱫ ᱞᱮᱠᱟ ᱥᱟᱲ ᱵᱷᱟᱹᱴᱩ ᱥᱚᱨᱦᱟᱭ ᱫᱚ? ᱦᱮᱸ, ᱚᱱᱟ ᱞᱟᱦᱟ ᱢᱤᱫᱴᱮᱱ ᱠᱟᱛᱷᱟᱧ ᱞᱟᱹᱭ ᱞᱮᱜᱮ᱾ ᱦᱮᱸ᱾ ᱛᱚ ᱱᱚᱜᱼᱚᱭ ᱡᱟᱦᱟᱸ ᱥᱟᱲᱯᱟ ᱨᱮᱱᱟᱜ ᱠᱟᱛᱷᱟ ᱦᱮᱡ ᱮᱱᱟ, ᱛᱚ ᱚᱱᱟ ᱪᱮᱫ ᱞᱮᱠᱟ ᱵᱟᱰᱳᱦᱤ ᱵᱟᱹᱱᱩᱜ ᱠᱚᱛᱮ ᱚᱱᱟ ᱵᱟᱝ ᱵᱮᱱᱟᱣ ᱠᱷᱟᱹᱛᱤᱨ ᱛᱮ ᱛᱷᱟᱹᱨᱤ ᱛᱮᱦᱚᱸ ᱠᱚ ᱮᱱᱮᱡᱼᱟ ᱥᱮ? ᱡᱟᱦᱟᱸ ᱞᱮᱠᱟ ᱫᱟᱸᱥᱟᱭ ᱯᱟᱨᱚᱢᱮᱱ ᱛᱟᱵᱚᱱᱟ, ᱫᱟᱸᱥᱟᱭ ᱨᱮ ᱵᱷᱩᱣᱟᱹᱝ ᱵᱟᱝ ᱧᱮᱧᱟᱢᱚᱜ ᱠᱟᱱᱟ᱾ ᱛᱚ ᱱᱚᱣᱟ ᱫᱚ ᱵᱟᱰᱳᱦᱤ ᱨᱮᱱᱟᱜ ᱢᱤᱫᱴᱟᱝ ᱚᱠᱟ ᱴᱷᱮᱱ ᱪᱚᱝ ᱨᱮᱸᱜᱮᱡ ᱢᱮᱱᱟᱜᱼᱟ ᱡᱮ ᱦᱳᱭ ᱚᱱᱟ ᱵᱟᱝ ᱵᱚᱱ ᱥᱮᱬᱟ ᱤᱫᱤ ᱫᱟᱲᱮᱭᱟᱜ ᱠᱟᱱᱟ᱾ ᱟᱨ ᱱᱮᱠᱥᱴ ᱡᱮᱱᱟᱨᱮᱥᱚᱱ ᱛᱚ ᱟᱫᱚ ᱚᱱᱟ ᱦᱚᱭᱛᱳ ᱧᱮᱧᱟᱢ ᱜᱮ ᱵᱟᱝ ᱠᱚ ᱧᱮᱧᱟᱢᱟ᱾ ᱱᱤᱛ ᱛᱚ ᱢᱤᱫᱴᱮᱱ ᱵᱟᱱᱟᱨ ᱧᱮᱧᱟᱢᱚᱜᱼᱟ᱾ ᱛᱚ ᱚᱱᱠᱟ ᱜᱮ ᱚᱱᱟ ᱥᱟᱲᱯᱟ ᱦᱚᱸ ᱚᱱᱟ ᱚᱵᱷᱟᱵ ᱡᱟᱞᱟᱛᱮ ᱚᱱᱟ ᱫᱚ ᱪᱟᱵᱟᱜ ᱠᱟᱱᱟ, ᱡᱟᱦᱟᱸ ᱫᱚ ᱛᱷᱟᱹᱨᱤ ᱛᱮ ᱱᱤᱛᱚᱜ ᱮᱱᱮᱡ ᱥᱮᱨᱮᱧ ᱛᱮᱠᱚ ᱢᱟᱱᱮ ᱵᱚᱲᱦᱮᱜ ᱠᱟᱱᱟ ᱟᱨᱠᱤ᱾ ᱦᱮᱸ᱾ ᱟᱨ ᱥᱟᱲ ᱵᱷᱟᱹᱴᱩᱜ ᱫᱚ ᱚᱱᱟ ᱫᱚ ᱥᱚᱨᱦᱟᱭ ᱮᱠᱫᱚᱢ ᱢᱩᱪᱟᱹᱫ ᱚᱠᱛᱚ ᱨᱮ, ᱡᱮ ᱚᱱᱮ ᱩᱱᱟᱹᱜ ᱜᱟᱱ ᱡᱟᱦᱟᱸ ᱮᱱᱮᱡ ᱥᱮᱨᱮᱧ ᱦᱩᱭᱱᱟ, ᱛᱚ ᱢᱩᱪᱟᱹᱫ ᱩᱛᱟᱹᱨ ᱨᱮ ᱡᱮ ᱡᱷᱚᱛᱚ ᱜᱟᱫᱮᱞ ᱛᱮ ᱡᱟᱦᱟᱸ ᱢᱤᱫᱴᱟᱝ ᱮᱠᱫᱚᱢ ᱨᱚᱢᱚᱡᱽ ᱟᱨᱠᱤ, ᱡᱟᱦᱟᱸ ᱨᱚᱢᱚᱡᱽ ᱛᱮᱫ, ᱚᱱᱟ ᱨᱚᱢᱚᱡᱽ ᱨᱟᱥᱟ ᱛᱮᱫ ᱟᱹᱭᱠᱟᱹᱣ ᱞᱟᱹᱜᱤᱫ ᱡᱟᱦᱟᱸ ᱢᱩᱪᱟᱹᱫ ᱩᱛᱟᱹᱨ ᱨᱮᱠᱚ, ᱢᱩᱪᱟᱹᱫ ᱩᱛᱟᱹᱨ ᱨᱮᱱᱟᱜ᱾ ᱢᱩᱪᱟᱹᱫ ᱩᱛᱟᱹᱨ ᱨᱮᱱᱟᱜ, ᱦᱮᱸ᱾ ᱟᱪᱪᱷᱟ, ᱢᱟᱱᱮ ᱞᱟᱹᱭ ᱜᱟᱱᱚᱜᱚᱜᱼᱟ ᱚᱱᱟ ᱢᱩᱪᱟᱹᱫ ᱩᱛᱟᱹᱨ ᱨᱮᱜᱮ ᱡᱚᱛᱚ ᱨᱟᱹᱥᱠᱟᱹ ᱟᱨᱠᱤ ᱚᱸᱰᱮ ᱢᱮᱱᱟᱜ ᱟᱠᱟᱫᱟ᱾ ᱛᱟᱦᱞᱮ ᱟᱸᱡᱚᱢ ᱛᱚ ᱥᱟᱱᱟ ᱜᱮᱭᱟ ᱚᱱᱟ ᱨᱟᱹᱲ ᱟᱲᱟᱝ ᱛᱮ ᱟᱨᱠᱤ, ᱨᱟᱦᱟ ᱟᱲᱟᱝ ᱛᱮ, ᱮᱠᱫᱚᱢ ᱢᱩᱪᱟᱹᱫ ᱩᱛᱟᱹᱨ ᱨᱮᱱᱟᱜ ᱠᱟᱱᱟ᱾ ᱟᱸᱡᱚᱢ ᱜᱮ ᱮᱢᱱᱤ ᱟᱸᱡᱚᱢ ᱦᱩᱭ ᱠᱟᱱᱟ, ᱥᱟᱲ ᱵᱷᱟᱹᱴᱩ ᱥᱚᱨᱦᱟᱭ, ᱥᱟᱲ ᱵᱷᱟᱹᱴᱩ ᱥᱚᱨᱦᱟᱭ, ᱦᱮᱸ, ᱠᱤᱱᱛᱩ ᱚᱱᱮ ᱚᱱᱟ ᱴᱷᱤᱠ ᱟᱠᱷᱲᱟ ᱨᱮᱱᱟᱜ ᱢᱩᱪᱟᱹᱫ ᱨᱮ ᱚᱱᱟ ᱵᱟᱝ ᱧᱮᱞ ᱧᱟᱢᱚᱜᱚᱜᱼᱟ᱾ ᱛᱤᱦᱤᱧ ᱫᱚ ᱟᱢᱟᱜ ᱢᱚᱪᱟ ᱠᱷᱚᱱᱟᱜ ᱜᱮ ᱚᱱᱟ ᱨᱟᱹᱲ ᱟᱲᱟᱝ ᱛᱮᱞᱮ ᱟᱸᱡᱚᱢᱟ᱾ ᱡᱚᱛᱚ ᱜᱮ ᱢᱟᱱᱮ ᱪᱮᱥᱴᱟᱭᱤᱧ, ᱩᱱᱟᱹᱜ ᱦᱚᱸ ᱚᱱᱟᱴᱟᱜ ᱫᱚ ᱩᱱᱟᱹᱜ ᱵᱟᱲᱟᱭ ᱵᱟᱹᱱᱩᱜᱼᱟ, ᱛᱚ ᱢᱟᱱᱮ ᱱᱟᱥᱮᱱᱟᱜ ᱡᱩᱫᱤ ᱵᱷᱩᱞ ᱵᱷᱟᱱᱛᱤ ᱦᱩᱭ ᱜᱚᱫᱚᱜ ᱠᱷᱟᱱ᱾ ᱟᱠᱷᱲᱟ ᱛᱟᱞᱟᱨᱮ ᱫᱮᱵᱚᱱ ᱛᱷᱩᱛᱤ ᱛᱟᱢᱟᱥᱟᱭ, ᱵᱟᱵᱚᱱ ᱦᱩᱞᱟᱹᱥ ᱢᱚᱱᱮ ᱡᱤᱣᱤ ᱫᱮᱵᱚᱱ ᱨᱚᱢᱚᱡᱟ᱾ ᱵᱟᱵᱚᱱ ᱦᱩᱞᱟᱹᱥ ᱢᱚᱱᱮ ᱡᱤᱣᱤ ᱫᱮᱵᱚᱱ ᱨᱚᱢᱚᱡᱟ᱾ ᱵᱤᱨ ᱵᱩᱨᱩ ᱫᱷᱤᱨᱤ ᱫᱤᱥᱚᱢ ᱛᱟᱵᱚ ᱦᱮᱥᱮᱡ ᱥᱮᱠᱮᱡ ᱨᱮᱭᱟᱜ ᱡᱤᱭᱚᱱ ᱛᱟᱵᱚ᱾ ᱦᱮᱥᱮᱡ ᱥᱮᱠᱮᱡ ᱨᱮᱭᱟᱜ ᱡᱤᱭᱚᱱ ᱛᱟᱵᱚ᱾ ᱪᱮᱛᱟᱱ ᱜᱷᱟᱴ ᱦᱚᱸ ᱪᱮᱦᱮᱞ ᱪᱮᱯᱮᱞ ᱞᱟᱛᱟᱨ ᱵᱩᱱᱩ ᱛᱟᱞᱟ ᱢᱟᱹᱭ ᱜᱷᱟᱴ ᱫᱚᱱ ᱟᱲᱟᱜᱽ ᱢᱮ᱾ ᱚᱠᱟ ᱜᱷᱟᱴ ᱨᱮᱢ ᱛᱩᱯᱩᱱᱩ ᱛᱟᱞᱟ ᱢᱟᱹᱭ ᱜᱷᱟᱴ ᱫᱚᱱ ᱟᱲᱟᱜᱽ ᱢᱮ᱾ ᱡᱟᱹᱭ ᱪᱟᱢᱯᱟ ᱞᱤᱞᱤ ᱵᱤᱪᱷᱤ ᱵᱟᱫᱚᱞᱤ ᱠᱚᱭᱰᱟᱞᱤ ᱠᱷᱚᱱ ᱜᱚᱲᱚᱱ᱾ ᱡᱟᱹᱭ ᱪᱟᱢᱯᱟ ᱞᱤᱞᱤ ᱵᱤᱪᱷᱤ ᱵᱟᱫᱚᱞᱤ ᱠᱚᱭᱰᱟᱞᱤ ᱠᱷᱚᱱ ᱜᱚᱲᱚᱱ᱾ ᱫᱟᱭᱟ ᱜᱮ ᱜᱟᱲ ᱛᱟᱵᱚᱱ ᱛᱟᱦᱮᱸ ᱠᱟᱱᱟ ᱨᱮ᱾ ᱵᱟᱫᱚᱞᱤ ᱠᱚᱭᱰᱟᱞᱤ ᱠᱷᱚᱱ ᱜᱚᱲᱚᱱ᱾ ᱫᱟᱭᱟ ᱜᱮ ᱜᱟᱲ ᱛᱟᱵᱚᱱ ᱛᱟᱦᱮᱸ ᱠᱟᱱᱟ ᱨᱮ᱾ ᱢᱚᱡᱽ ᱜᱮ ᱫᱚᱲᱚᱢ ᱦᱮᱸᱡᱚᱲ ᱨᱟᱯᱟ ᱦᱚᱨᱚᱯᱟ᱾ ᱢᱚᱡᱽ ᱜᱮ ᱫᱚᱲᱚᱢ ᱦᱮᱸᱡᱚᱲ ᱨᱟᱯᱟ ᱦᱚᱨᱚᱯᱟ᱾ ᱞᱤᱞᱤ ᱵᱤᱪᱷᱤ ᱜᱟᱲ ᱫᱚᱵᱚᱱ ᱵᱟᱹᱜᱤᱭᱟᱫᱟ ᱨᱮ᱾ ᱦᱚᱲ ᱨᱟᱯᱟ ᱦᱚᱨᱚᱯᱟ᱾ ᱞᱤᱞᱤ ᱵᱤᱪᱷᱤ ᱜᱟᱲ ᱫᱚᱵᱚᱱ ᱵᱟᱹᱜᱤᱭᱟᱫᱟ ᱨᱮ᱾ ᱟᱹᱰᱤ ᱱᱟᱯᱟᱭ᱾ ᱟᱥᱚᱞ ᱨᱮ ᱦᱚᱸᱜᱼᱚᱭ ᱡᱟᱦᱟᱸ ᱥᱟᱨ ᱦᱩᱴᱩ ᱥᱚᱨᱦᱟᱭ, ᱡᱟᱦᱟᱸ ᱤᱧ ᱥᱮᱨᱮᱧ ᱨᱟᱦᱟ ᱠᱚᱧ ᱟᱸᱡᱚᱢ ᱠᱮᱫᱟ, ᱡᱮ ᱫᱚᱝ, ᱞᱟᱜᱽᱲᱮ, ᱯᱟᱛᱟ, ᱥᱚᱨᱦᱟᱭ, ᱡᱚᱛᱚ ᱢᱤᱫ ᱥᱟᱶᱛᱮ᱾ ᱚᱱᱟᱜᱮ ᱟᱨᱠᱤ ᱥᱟᱨ ᱦᱩᱴᱩ᱾ ᱦᱮᱸ, ᱢᱟᱱᱮ ᱚᱱᱟ ᱫᱚ ᱚᱠᱟ ᱥᱚᱢᱚᱭ ᱫᱚ ᱟᱹᱰᱤ ᱡᱟᱭᱜᱟ ᱨᱮ ᱫᱚᱝ ᱨᱮᱦᱚᱸ ᱠᱚ ᱮᱦᱚᱵᱟ, ᱠᱤᱱᱛᱩ ᱫᱚᱝ ᱨᱮᱫᱚ ᱮᱦᱚᱵ ᱫᱚ ᱴᱷᱤᱠ ᱵᱟᱝ ᱠᱟᱱᱟ, ᱱᱤᱛᱚᱜ ᱥᱚᱨᱦᱟᱭ ᱛᱚ᱾ ᱞᱟᱜᱽᱲᱮ ᱨᱮ ᱮᱦᱚᱵ ᱠᱟᱛᱮ ᱫᱚᱝ, ᱮᱱᱠᱷᱟᱱ ᱛᱟᱨᱯᱚᱨᱮ ᱯᱟᱛᱟ, ᱵᱟᱠᱷᱟᱱ ᱯᱟᱛᱟ ᱞᱟᱜᱽᱲᱮ, ᱡᱟᱦᱟᱸᱭ ᱡᱟᱦᱟᱸ ᱞᱮᱠᱟ ᱟᱨᱠᱤ ᱥᱮᱨᱮᱧᱟᱭ, ᱛᱟᱨᱯᱚᱨᱮ ᱥᱚᱨᱦᱟᱭ ᱨᱮ ᱢᱩᱪᱟᱹᱫᱚᱜᱼᱟ᱾ ᱟᱪᱪᱷᱟ, ᱚᱱᱮ ᱡᱮ ᱥᱮᱨᱮᱧ ᱢᱤᱫ ᱫᱷᱟᱣ ᱨᱮ ᱵᱚᱫᱚᱞ ᱪᱟᱞᱟᱜ ᱠᱟᱱᱟ, ᱨᱟᱦᱟ ᱵᱚᱫᱚᱞ ᱪᱟᱞᱟᱜ ᱠᱟᱱᱟ, ᱛᱟᱦᱞᱮ ᱨᱩ ᱠᱚᱦᱚᱸ ᱦᱮᱸ, ᱨᱩ ᱦᱚᱸ ᱤᱱᱠᱟᱹ ᱜᱮ ᱵᱚᱫᱚᱞᱟ᱾ ᱯᱳᱭᱞᱳ ᱥᱮᱨᱮᱧ ᱯᱚᱨᱮ ᱡᱟᱦᱟᱸ ᱞᱮᱠᱟ ᱟᱠᱷᱲᱟ ᱨᱮ ᱯᱳᱭᱞᱳ ᱠᱚ ᱥᱮᱨᱮᱧᱟ, ᱛᱚᱲᱟᱣ ᱠᱚ, ᱚᱱᱠᱟ ᱜᱮ ᱡᱷᱚᱛᱚ ᱢᱤᱫ ᱫᱷᱟᱣ ᱠᱟᱛᱮ ᱯᱩᱨᱟᱹᱣ ᱞᱮᱱᱠᱷᱟᱱ ᱡᱚᱠᱷᱚᱱ ᱠᱚ ᱞᱟᱜᱟᱭᱟ, ᱟᱫᱚ ᱩᱱ ᱫᱚ ᱞᱟᱜᱽᱲᱮ ᱨᱩ ᱯᱩᱨᱟᱹᱣ ᱠᱟᱛᱮ ᱟᱨ ᱫᱚᱝ, ᱛᱟᱨᱯᱚᱨᱮ ᱤᱱᱟᱹ ᱯᱚᱨᱮ ᱯᱟᱛᱟ ᱦᱳᱠ ᱵᱟ ᱯᱟᱛᱟ ᱞᱟᱜᱽᱲᱮ, ᱛᱟᱨᱯᱚᱨᱮ ᱫᱚ ᱥᱚᱨᱦᱟᱭ ᱠᱟᱛᱮ ᱠᱚ ᱢᱩᱪᱟᱹᱫᱟ᱾ ᱢᱟᱱᱮ ᱮᱱᱮᱡ ᱦᱚᱸ ᱴᱷᱤᱠ ᱤᱱᱠᱟᱹ ᱜᱮ ᱵᱚᱫᱚᱞ ᱪᱟᱞᱟᱜᱼᱟ᱾ ᱤᱱᱠᱟᱹ ᱜᱮ ᱵᱚᱫᱚᱞ ᱢᱟᱱᱮ ᱚᱱᱟ ᱯᱨᱚᱛᱛᱮᱠᱴᱤ ᱛᱚᱲᱟ ᱨᱮ ᱟᱨᱠᱤ ᱦᱮᱸ, ᱵᱚᱫᱚᱞᱚᱜᱼᱟ᱾ ᱵᱚᱫᱚᱞ ᱤᱫᱤᱜᱼᱟ᱾ ᱛᱚᱲᱟᱣ ᱡᱟᱦᱟᱸ ᱴᱷᱮᱱ ᱛᱚᱲᱟᱜᱼᱟ, ᱚᱸᱰᱮ ᱠᱷᱚᱱ ᱜᱮ ᱵᱚᱫᱚᱞᱚᱜᱼᱟ᱾ ᱮᱸᱰᱮᱠᱷᱟᱱ ᱢᱟᱱᱮ ᱥᱟᱹᱨᱤᱜᱮ ᱱᱚᱣᱟ ᱫᱚ ᱨᱟᱹᱥᱠᱟᱹ ᱨᱮᱱᱟᱜ ᱠᱟᱱ ᱜᱮᱭᱟ ᱥᱮ ᱢᱩᱪᱟᱹᱫ ᱚᱠᱛᱚ ᱨᱮᱱᱟᱜ ᱡᱟᱦᱟᱸ ᱥᱟᱲ ᱦᱩᱴᱩ ᱥᱚᱨᱦᱟᱭ, ᱡᱚᱛᱚ ᱢᱤᱫ ᱥᱟᱶᱛᱮ, ᱞᱟᱜᱽᱲᱮ, ᱫᱚᱝ, ᱯᱟᱛᱟ ᱟᱨ ᱥᱚᱦᱨᱟᱭ᱾ ᱢᱤᱫ ᱥᱟᱶᱛᱮ ᱡᱚᱠᱷᱚᱱ ᱡᱚᱛᱚ ᱥᱮᱨᱮᱧ ᱦᱩᱭᱩᱜᱚᱜᱼᱟ, ᱨᱩᱭ ᱦᱩᱭᱩᱜᱚᱜᱼᱟ, ᱮᱱᱮᱡ ᱦᱩᱭᱩᱜᱚᱜᱼᱟ, ᱥᱟᱹᱨᱤ ᱜᱮᱛᱚ ᱨᱚᱢᱚᱡᱽ ᱜᱮ ᱵᱩᱡᱷᱟᱹᱜᱼᱟ, ᱨᱟᱹᱥᱠᱟᱹ ᱡᱚᱛᱚ ᱞᱟᱹᱭ ᱜᱟᱱᱚᱜᱼᱟ, ᱚᱸᱰᱮ ᱜᱮ ᱮᱠᱫᱚᱢ ᱰᱷᱟᱝ ᱠᱟᱛᱮ ᱛᱟᱦᱮᱱᱟ ᱚᱱᱟ ᱢᱩᱪᱟᱹᱫ ᱵᱮᱲᱟ ᱨᱮ᱾ ᱢᱮᱱᱠᱷᱟᱱ ᱛᱮᱦᱮᱧ ᱱᱚᱣᱟ ᱥᱟᱲ ᱵᱷᱟᱹᱴᱩ ᱥᱚᱨᱦᱟᱭ ᱵᱟᱝ ᱧᱮᱞᱚᱜᱚᱜ ᱠᱟᱱᱟ, ᱱᱚᱣᱟ ᱨᱮᱱᱟᱜ ᱟᱱᱟᱴ ᱪᱮᱫ ᱦᱩᱭ ᱫᱟᱲᱮᱭᱟᱜᱼᱟ ᱟᱢᱟᱜ ᱟᱨᱠᱤ ᱦᱩᱫᱤᱥ ᱛᱮ? ᱱᱮᱛᱟᱨᱟᱜ ᱡᱟᱦᱟᱸ ᱞᱮᱠᱟ ᱡᱮ ᱵᱟᱲᱟᱭ ᱜᱮᱛᱚ ᱵᱟᱝ ᱠᱚ ᱵᱟᱲᱟᱭᱟ ᱡᱮ ᱥᱚᱨᱦᱟᱭ ᱨᱮ ᱪᱮᱫ ᱪᱮᱫ ᱮᱱᱮᱡ ᱥᱮᱨᱮᱧ ᱦᱩᱭᱩᱜᱼᱟ᱾ ᱟᱹᱰᱤ ᱟᱭᱢᱟ ᱡᱟᱦᱟᱸᱭ ᱱᱮᱛᱟᱨ ᱱᱤᱭᱟᱹ ᱡᱮᱱᱟᱨᱮᱥᱚᱱ ᱨᱮᱱ ᱠᱚᱫᱚ ᱟᱹᱰᱤ ᱟᱭᱢᱟ ᱜᱮ ᱵᱟᱝ ᱵᱚᱱ ᱵᱟᱲᱟᱭᱟ ᱡᱮ ᱪᱮᱫ ᱪᱮᱫ ᱮᱱᱮᱡ ᱥᱮᱨᱮᱧ ᱚᱠᱟ ᱚᱠᱛᱚ ᱨᱮ ᱦᱩᱭᱩᱜᱼᱟ᱾ ᱛᱚ ᱚᱱᱟ ᱨᱮᱱᱟᱜ ᱚᱵᱷᱟᱵ ᱛᱮ ᱦᱚᱭᱛᱚ ᱱᱚᱣᱟ ᱫᱚ ᱡᱮ ᱦᱚᱭᱛᱚ ᱠᱤᱪᱷᱩ ᱫᱚ ᱟᱸᱡᱚᱢ ᱜᱮ ᱵᱟᱠᱚ ᱟᱸᱡᱚᱢ ᱠᱟᱫᱟ ᱡᱮ ᱥᱟᱲ ᱵᱷᱟᱹᱴᱩ ᱥᱚᱨᱦᱟᱭ ᱦᱚᱸ ᱡᱟᱦᱟᱱᱟᱜ ᱢᱮᱱᱛᱮ ᱢᱮᱱᱟᱜᱼᱟ ᱢᱮᱱᱛᱮ, ᱱᱚᱝᱠᱟ ᱟᱨᱠᱤ᱾ ᱮᱠᱟᱞ, ᱱᱚᱣᱟ ᱠᱟᱛᱷᱟ ᱠᱟᱱ ᱜᱮᱭᱟ, ᱦᱚᱭᱛᱚ ᱥᱚᱨᱦᱟᱭ ᱟᱵᱚ ᱵᱚᱱ ᱟᱸᱡᱚᱢ ᱟᱠᱟᱫᱟ, ᱥᱚᱨᱦᱟᱭ ᱟᱨ ᱥᱟᱹᱨᱤ ᱥᱚᱨᱦᱟᱭ ᱜᱮ ᱵᱚᱰᱚ ᱡᱳᱨ ᱟᱸᱡᱚᱢᱚᱜᱚᱜᱼᱟ, ᱥᱚᱨᱦᱟᱭ ᱟᱨ ᱥᱟᱹᱨᱤ ᱥᱚᱨᱦᱟᱭ᱾ ᱠᱤᱱᱛᱩ ᱚᱱᱮ ᱡᱮ ᱥᱚᱨᱦᱟᱭ ᱨᱮᱱᱟᱜ ᱩᱱᱟᱹᱜ ᱜᱟᱱ ᱦᱤᱸᱥ ᱢᱮᱱᱟᱜ ᱟᱠᱟᱫᱟ, ᱦᱟᱹᱴᱤᱧ ᱢᱮᱱᱟᱜ ᱟᱠᱟᱫᱟ, ᱟᱫᱚ ᱱᱚᱣᱟ ᱠᱚᱫᱚ ᱵᱟᱹᱭ ᱵᱟᱹᱭ ᱛᱮ ᱯᱟᱞᱮᱱ ᱵᱟᱝ ᱵᱟᱰᱟᱭ ᱠᱷᱟᱹᱛᱤᱨ ᱪᱚᱝ ᱵᱟᱰᱟᱭ ᱠᱟᱛᱮᱫ ᱦᱚᱸ ᱵᱟᱝ ᱥᱚᱫᱚᱨ ᱠᱷᱟᱹᱛᱤᱨ ᱱᱚᱣᱟ ᱫᱚ ᱟᱫᱚᱜ ᱠᱟᱱᱟ᱾ ᱟᱨ ᱱᱤᱝᱠᱟᱹ ᱜᱮ ᱡᱩᱫᱤ ᱱᱚᱣᱟ ᱟᱠᱷᱲᱟ ᱠᱚᱨᱮ ᱵᱟᱝ ᱮᱱᱮᱡ ᱥᱮᱨᱮᱧ ᱪᱟᱞᱟᱜᱼᱟ, ᱮᱸᱰᱮᱠᱷᱟᱱ ᱵᱟᱹᱭ ᱵᱟᱹᱭ ᱛᱮ ᱟᱫᱚ ᱥᱟᱱᱟᱢᱟᱜ ᱟᱫ ᱪᱟᱵᱟᱜᱼᱟ᱾ ᱟᱨ ᱡᱟᱦᱟᱸ ᱢᱚᱬᱮ ᱥᱤᱧ ᱢᱚᱬᱮ ᱧᱤᱫᱟᱹ ᱢᱮᱱ ᱟᱵᱚᱱ, ᱚᱱᱟ ᱦᱚᱭᱛᱳ ᱵᱟᱹᱭ ᱵᱟᱹᱭ ᱛᱮ ᱚᱱᱟ ᱫᱤᱱ ᱠᱷᱚᱱ ᱦᱚᱸ ᱠᱚᱢᱚᱜᱼᱟ᱾ ᱠᱚᱢ ᱟᱠᱟᱱ ᱜᱮᱭᱟ, ᱠᱚᱢ ᱟᱠᱟᱱ ᱜᱮᱭᱟ᱾ ᱟᱹᱰᱤ ᱩᱛᱟᱹᱨ ᱴᱷᱟᱶ ᱨᱮ ᱧᱮᱞ ᱟᱠᱟᱱᱟ, ᱚᱠᱟ ᱠᱚᱨᱮ ᱫᱚ ᱯᱮ ᱫᱤᱱ ᱨᱮᱠᱚ ᱥᱚᱨᱦᱟᱭᱚᱜ ᱠᱟᱱᱟ, ᱟᱵᱟᱨ ᱚᱠᱟ ᱠᱚᱨᱮ ᱫᱚ ᱧᱮᱞᱚᱜ ᱠᱟᱱᱟ ᱢᱤᱫ ᱫᱤᱱ ᱨᱮᱠᱚ ᱥᱚᱨᱦᱟᱭᱚᱜ ᱠᱟᱱᱟ᱾ ᱦᱮᱸ, ᱟᱫᱚ ᱦᱚᱸᱜᱼᱚᱭ ᱱᱚᱣᱟ, ᱡᱩᱫᱤᱭᱳ ᱱᱚᱣᱟ ᱫᱚ ᱜᱞᱳᱵᱟᱞᱟᱭᱡᱮᱥᱚᱱ ᱨᱮᱱᱟᱜ ᱮᱥᱮᱨ ᱠᱟᱱᱟ, ᱢᱮᱱᱠᱷᱟᱱ ᱮᱱ ᱨᱮᱦᱚᱸ ᱱᱚᱣᱟ ᱫᱚ ᱥᱟᱱᱛᱟᱲ ᱦᱚᱯᱚᱱ ᱞᱟᱹᱜᱤᱫ ᱫᱚ ᱢᱤᱫᱴᱟᱝ ᱟᱹᱰᱤ ᱢᱟᱨᱟᱝ ᱠᱷᱟᱸᱜᱚᱴ ᱠᱟᱱᱟ᱾ ᱟᱫᱚ ᱦᱚᱸᱜᱼᱚ ᱱᱟ ᱠᱷᱟᱸᱜᱚᱴ ᱠᱷᱚᱱ ᱪᱮᱫ ᱞᱮᱠᱟ ᱠᱟᱛᱮ ᱫᱩᱜ ᱫᱟᱨᱟᱢ ᱦᱩᱭᱩᱜᱼᱟ, ᱚᱱᱟ ᱫᱚ ᱥᱟᱱᱟᱢ ᱫᱤᱥᱚᱢ ᱦᱚᱲ ᱪᱮᱛᱟᱱ ᱨᱮᱜᱮ ᱞᱟᱫᱮ ᱛᱟᱦᱮᱸᱭᱮᱱᱟ᱾ ᱟᱯᱮ ᱠᱚ ᱩᱭᱦᱟᱹᱨ ᱛᱟᱵᱚᱱ ᱯᱮ᱾ ᱟᱨ ᱛᱤᱦᱤᱧ ᱡᱟᱦᱟᱸ ᱥᱚᱨᱦᱟᱭ ᱵᱟᱵᱚᱫ ᱛᱮ ᱛᱤᱦᱤᱧᱟᱜ ᱛᱷᱩᱛᱤ ᱛᱟᱦᱮᱸ ᱠᱟᱱ ᱛᱟᱵᱚᱱᱟ, ᱨᱚᱯᱚᱲ ᱛᱟᱦᱮᱸ ᱠᱟᱱᱟ, ᱥᱮ ᱚᱱᱟ ᱥᱮᱨᱮᱧ ᱟᱸᱡᱚᱢ ᱛᱟᱦᱮᱸ ᱠᱟᱱᱟ, ᱥᱚᱨᱦᱟᱭ ᱨᱮᱱᱟᱜ ᱡᱟᱦᱟᱸ ᱛᱤᱱᱟᱹᱜ ᱥᱮᱨᱮᱧ ᱠᱚ ᱛᱟᱦᱮᱸ ᱠᱟᱱᱟ, ᱡᱟᱦᱟᱸ ᱛᱤᱱᱟᱹᱜ ᱨᱟᱦᱟ ᱨᱮᱱᱟᱜ, ᱚᱱᱟ ᱥᱮᱨᱮᱧ ᱟᱸᱡᱚᱢ ᱨᱮᱱᱟᱜ ᱡᱟᱦᱟᱸ ᱛᱤᱦᱤᱧᱟᱜ ᱟᱠᱷᱲᱟ ᱛᱟᱦᱮᱸ ᱠᱟᱱᱟ, ᱚᱱᱟ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱟᱨ ᱛᱤᱦᱤᱧ ᱨᱮᱱ ᱡᱟᱦᱟᱸᱭ ᱯᱮᱲᱟ ᱠᱤᱱ ᱛᱟᱦᱮᱸ ᱠᱟᱱᱟ, ᱢᱮᱱᱫᱚ ᱥᱮᱨᱮᱧ ᱥᱤᱠᱟᱹᱨᱤᱭᱟᱹ ᱞᱮᱠᱟᱛᱮ ᱛᱟᱦᱮᱸ ᱠᱟᱱᱟ ᱤᱯᱤᱞ ᱢᱩᱨᱢᱩ, ᱟᱨ ᱵᱟᱱᱟᱢ ᱨᱮᱛᱟ ᱨᱮ ᱛᱟᱦᱮᱸ ᱠᱟᱱᱟ ᱟᱥᱩᱛᱳᱥ ᱴᱩᱰᱩ᱾ ᱵᱟᱱᱟ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱟᱵᱮᱱ ᱦᱩᱭᱩᱜ ᱠᱟᱱᱟ ᱟᱵᱮᱱᱟᱜ ᱫᱟᱢᱟᱱ ᱚᱠᱛᱚ ᱮᱢ ᱠᱷᱟᱹᱛᱤᱨ ᱛᱮ᱾ ᱟᱨ ᱱᱚᱝᱠᱟ ᱜᱮ ᱴᱨᱟᱭᱤᱵᱽ ᱴᱤᱵᱷᱤ ᱥᱟᱱᱛᱟᱲᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ, ᱟᱨᱦᱚᱸ ᱱᱚᱝᱠᱟᱱᱟᱜ ᱜᱮ ᱱᱟᱣᱟ ᱱᱟᱣᱟ ᱡᱤᱱᱤᱥ ᱧᱟᱢ ᱞᱟᱹᱜᱤᱫ ᱛᱮ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ ᱥᱟᱱᱛᱟᱲᱤ᱾